ᱵᱟᱝ ᱛᱚᱢ ᱢᱟᱨᱟᱣ ᱫᱟᱲᱮᱭᱟᱜᱼᱟ᱾ ᱵᱟᱝ ᱛᱚ ᱢᱮᱱᱟ, ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ᱾ ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ Don't touch, but don't touch. ᱢᱟ, ᱵᱟᱱ ᱢᱟᱨᱟᱣᱤᱧ ᱢᱮ᱾ ᱛᱤᱱ ᱯᱚᱨᱢᱟᱱᱚ ᱟᱨ ᱯᱟᱨ ᱞᱟᱲᱟᱭ᱾ ᱪᱚᱞᱚ᱾ ᱢᱟ, ᱵᱟᱱ ᱢᱟᱨᱟᱣ ᱢᱮ᱾ ᱡᱚᱴᱮᱫ ᱫᱚᱦᱚ ᱠᱮᱜᱼᱟᱭ᱾ ᱛᱤ ᱛᱮ ᱤᱧᱟᱹᱜ ᱠᱟᱴᱟ ᱡᱟᱦᱟᱸ ᱛᱤᱨᱮ ᱥᱟᱵ ᱠᱟᱭ, ᱩᱱ ᱫᱷᱟᱣ ᱢᱟᱱᱮ ᱡᱚᱨᱮᱭᱟ ᱦᱚᱸ ᱡᱚᱨᱮᱭᱟᱣ ᱠᱟᱭ᱾ ᱛᱚ ᱡᱟᱦᱟᱸᱭ ᱦᱚᱲ ᱤᱧ ᱰᱟᱭᱨᱤᱭᱟ ᱧᱟᱢ ᱞᱮᱠᱟᱱᱟᱜ ᱠᱟᱛᱷᱟᱭ ᱞᱟᱹᱭ ᱞᱮᱜᱼᱟ, ᱟᱨ ᱩᱱᱤ ᱚᱡᱷᱟ ᱚᱱᱟ ᱚᱸᱰᱮ ᱚᱱᱟ ᱚᱠᱛᱚ ᱨᱮ ᱡᱟᱦᱟᱸ ᱛᱤᱨᱮ ᱢᱮᱫ ᱨᱮ ᱢᱮᱫ ᱫᱚᱦᱚ ᱠᱟᱛᱮ ᱤᱧ ᱠᱟᱛᱷᱟᱭᱮᱫ ᱛᱟᱦᱮᱸᱫ, ᱩᱱ ᱚᱠᱛᱚ ᱨᱮ ᱡᱚᱨᱮᱭᱟ ᱠᱮᱜᱼᱟᱢ ᱵᱚᱛᱚᱨ ᱛᱮ᱾ ᱮᱠᱟᱞ, ᱱᱤᱛ ᱡᱟᱦᱟᱸ ᱞᱮᱠᱟ ᱪᱤᱛᱟᱹᱨ ᱵᱚᱱ ᱧᱮᱞ ᱠᱮᱫᱟ, ᱠᱟᱛᱷᱟ ᱟᱵᱚᱱ ᱨᱚᱵᱤᱱ ᱜᱚᱝᱠᱮ, ᱡᱟᱦᱟᱸ ᱞᱮᱠᱟ ᱱᱤᱛ ᱦᱚᱸ ᱚᱱᱟ ᱪᱤᱛᱟᱹᱨ ᱥᱟᱢᱟᱝ ᱨᱮ ᱧᱮᱞ ᱮᱱᱟ, ᱡᱟᱦᱟᱸ ᱨᱮᱫᱚ ᱧᱮᱞᱚᱜ ᱠᱟᱱᱟ ᱟᱢ ᱢᱮᱱᱟᱜ ᱢᱮᱭᱟ, ᱚᱱᱟ ᱥᱟᱶᱛᱮ ᱢᱚᱫᱚᱱ ᱦᱮᱢᱵᱨᱚᱢ ᱢᱮᱱᱟᱜ ᱟᱠᱟᱫᱮᱭᱟ᱾ ᱢᱚᱫᱚᱱ ᱦᱮᱢᱵᱨᱚᱢ ᱤᱧ ᱫᱚ ᱦᱟᱸᱜ ᱵᱟᱝ ᱤᱧ ᱴᱷᱤᱠᱟᱹᱭ ᱜᱮᱭᱟ, ᱩᱯᱨᱩᱢ ᱦᱚᱸ ᱵᱟᱝ ᱤᱧ ᱵᱟᱲᱟᱭ ᱛᱟᱭᱟ᱾ ᱡᱟᱦᱟᱸ ᱨᱮᱫᱚ ᱧᱮᱞᱚᱜ ᱠᱟᱱᱟ ᱡᱮ ᱟᱢ ᱠᱚᱲᱟᱢ ᱚᱴᱟᱜ ᱠᱟᱛᱮ ᱮᱢ ᱞᱟᱹᱭᱫᱟ, "ᱵᱟᱱ ᱢᱟᱨᱟᱣ ᱢᱮ, ᱢᱟ ᱟᱢᱟᱜ ᱚᱱᱠᱟ ᱥᱚᱠᱛᱤ ᱫᱮᱠᱷᱟᱭ ᱛᱟᱢ, ᱡᱟᱛᱮ ᱤᱧᱟᱹᱜ ᱵᱟᱱ ᱛᱮ ᱡᱟᱦᱟᱸ ᱪᱤᱠᱟᱹ ᱫᱟᱲᱮᱭᱟᱹᱧᱟᱢ᱾" ᱜᱷᱚᱴᱚᱱᱟ ᱪᱮᱫ ᱠᱟᱱᱟ ᱱᱟᱥᱮᱱᱟᱜ ᱱᱚᱣᱟ ᱱᱟᱥᱮ ᱪᱤᱛᱟᱹᱨ ᱛᱮ ᱵᱟᱭ ᱴᱷᱤᱠᱟᱹᱜ ᱠᱟᱱᱟ, ᱵᱷᱟᱭᱨᱟᱞ ᱪᱤᱛᱟᱹᱨ ᱡᱟᱦᱟᱸ ᱪᱟᱞᱟᱜ ᱠᱟᱱᱟ᱾ ᱨᱚᱵᱤᱱ ᱜᱚᱝᱠᱮ, ᱢᱤᱭᱩᱴ ᱚᱪᱚᱜ ᱛᱟᱢ᱾ ᱨᱚᱵᱤᱱ ᱜᱚᱝᱠᱮ, ᱢᱤᱭᱩᱴ᱾ ᱮᱠᱟᱞ, ᱮᱠᱟᱞ, ᱮᱠᱟᱞ᱾ SNB, ᱮᱠᱟᱞ, ᱮᱠᱟᱞ, ᱮᱠᱟᱞ᱾ ᱟᱸᱡᱚᱢᱚᱜ ᱠᱟᱱᱟ ᱯᱟᱪᱮ? ᱟᱸᱡᱚᱢᱚᱜ ᱠᱟᱱᱟ᱾ ᱦᱳᱭ, ᱦᱳᱭ᱾ SNB live, ᱦᱮᱸ, SNB live, Debashish ᱵᱟᱵᱩ, ᱤᱧ ᱯᱟᱦᱴᱟ ᱥᱮᱫ ᱠᱷᱚᱱ ᱩᱞᱜᱩᱞᱟᱱ ᱦᱩᱞᱥᱟᱹᱭ ᱡᱚᱦᱟᱨᱤᱧ ᱵᱟᱲᱟᱭ ᱦᱚᱪᱚᱭᱮᱫ ᱢᱮᱭᱟ, ᱥᱟᱶᱛᱮ ᱡᱟᱦᱟᱸᱭ ᱱᱤᱛᱚᱜ ᱵᱚ ᱧᱮᱞᱮᱜᱼᱟ, ᱡᱟᱦᱟᱸᱭ ᱵᱚ ᱧᱮᱞᱟ, ᱤᱧ ᱯᱟᱦᱴᱟ ᱥᱮᱫ ᱠᱷᱚᱱ ᱩᱱᱠᱩ ᱦᱚᱸ ᱜᱩᱱᱢᱟᱱ ᱥᱟᱨᱦᱟᱣ ᱥᱟᱶᱛᱮ ᱜᱩᱱᱢᱟᱱ ᱦᱩᱞᱥᱟᱹᱭ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱦᱳᱭ, ᱱᱚᱣᱟ ᱫᱚ ᱚᱱᱟ ᱪᱤᱛᱟᱹᱨ ᱠᱟᱱ ᱜᱮᱭᱟ, ᱩᱱᱤ ᱢᱚᱫᱚᱱ ᱦᱮᱢᱵᱨᱚᱢ ᱥᱟᱶ ᱛᱮᱜᱮ ᱪᱤᱛᱟᱹᱨ ᱠᱟᱱᱟ, ᱡᱟᱦᱟᱸᱭ ᱱᱟᱢᱵᱟᱨ 1 ᱛᱟᱱᱛᱨᱤᱠ ᱚᱡᱷᱟ ᱥᱚᱠᱟ ᱡᱟᱱᱜᱩᱨᱩ ᱛᱟᱱᱛᱨᱤᱠ ᱜᱩᱨᱩ ᱵᱟᱵᱟ ᱩᱱᱤ ᱞᱟᱹᱭᱚᱜ ᱠᱟᱱ ᱛᱟᱦᱮᱸᱫᱼᱟ᱾ ᱛᱚ ᱩᱱᱤ ᱪᱟᱞᱟᱣᱮᱱ ᱯᱟᱨᱚᱢᱮᱱ ᱢᱟᱱᱮ ᱦᱚᱞᱟ 19 ᱛᱟᱹᱨᱤᱠᱷ ᱨᱮᱱᱟᱜ ᱪᱤᱛᱟᱹᱨ ᱠᱟᱱᱟ ᱱᱚᱣᱟ᱾ ᱱᱚᱰᱮ ᱟᱡ ᱡᱟᱦᱟᱸ ᱢᱤᱫᱴᱮᱱ ᱪᱮᱞᱮᱧᱡᱽ ᱮᱢ ᱞᱮᱜᱼᱟ, ᱞᱤᱠᱷᱤᱛᱚ ᱵᱷᱟᱵᱮ ᱟᱞᱮ ᱮᱢᱟᱫ ᱞᱮ ᱛᱟᱦᱮᱱᱟ ᱡᱮ ᱟᱯᱮ ᱯᱮ ᱞᱟᱹᱭᱮᱜᱼᱟ ᱰᱟᱹᱱ ᱟᱨ ᱰᱟᱹᱱ ᱵᱟᱹᱱᱩᱜ, ᱰᱟᱹᱱ ᱟᱨ ᱰᱟᱹᱱ ᱫᱟᱲᱮ ᱵᱟᱹᱱᱩᱜᱼᱟ, ᱵᱚᱸᱜᱟ ᱟᱨ ᱵᱚᱸᱜᱟ ᱫᱟᱲᱮ ᱵᱟᱹᱱᱩᱜᱼᱟ, ᱛᱚ ᱤᱧ ᱩᱫᱩᱜᱟ᱾ ᱟᱨ ᱚᱞᱚᱠᱤᱠ ᱫᱟᱲᱮᱧ ᱩᱫᱩᱜᱟ, ᱚᱱᱠᱟᱱᱟᱜ ᱫᱟᱲᱮᱧ ᱩᱫᱩᱜᱟ, ᱡᱟᱦᱟᱸ ᱠᱚ ᱚᱱᱟ ᱠᱚᱨᱮ ᱞᱟᱹᱭ ᱟᱠᱟᱫ, ᱚᱱᱟ ᱵᱷᱤᱰᱤᱭᱳ ᱨᱮᱱᱟᱜ ᱧᱮᱞ ᱵᱟᱱ, ᱛᱮᱨᱟᱝ, ᱱᱚᱜᱼᱚᱭ ᱱᱚᱝᱠᱟᱱᱟᱜ ᱠᱟᱛᱷᱟ, ᱚᱴᱟᱝ ᱢᱤᱧ, ᱨᱩᱢ ᱪᱩᱢᱤᱝ, ᱛᱟᱨᱯᱚᱨᱮ ᱤᱱᱟᱹ ᱛᱟᱭᱚᱢ ᱦᱩᱭᱩᱜ ᱠᱟᱱᱟ ᱢᱟᱱᱮ ᱰᱟᱭᱨᱤᱭᱟ ᱞᱮᱠᱟᱱᱟᱜ ᱚᱱᱠᱟᱱᱟᱜ ᱧᱟᱢ ᱦᱚᱪᱚ ᱢᱮᱭᱟ, ᱦᱮᱸ, ᱥᱮ ᱜᱟᱭᱮᱵ ᱜᱚᱫ ᱠᱟᱢᱤᱧ, ᱵᱷᱮᱱᱤᱥ ᱜᱚᱫ ᱠᱟᱢᱤᱧ, ᱱᱚᱝᱠᱟᱱᱟᱜ ᱜᱟᱞᱢᱟᱨᱟᱣ ᱠᱚ ᱩᱱᱤᱭᱟᱜ ᱛᱟᱦᱮᱸ ᱞᱮᱱᱟ᱾ ᱚᱱᱟ ᱥᱟᱶᱛᱮ ᱟᱨᱦᱚᱸ ᱟᱹᱰᱤ ᱜᱟᱱ᱾ ᱟᱫᱚ ᱚᱱᱟ ᱨᱮᱱᱟᱜ ᱪᱤᱛᱟᱹᱨ ᱜᱮ ᱠᱟᱱᱟ, ᱮᱠᱟᱞ ᱥᱟᱹᱨᱤ ᱠᱟᱛᱷᱟ᱾ ᱮᱠᱟᱞ, ᱮᱱᱠᱷᱟᱱ ᱪᱮᱫ, ᱡᱟᱦᱟᱸ ᱞᱮᱠᱟ ᱟᱢᱮᱢ ᱞᱟᱹᱭᱟᱭ ᱠᱟᱱ ᱛᱟᱦᱮᱸᱫ, ᱡᱟᱦᱟᱸ ᱞᱮᱠᱟ ᱱᱚᱣᱟ ᱵᱷᱤᱰᱤᱭᱳ ᱠᱞᱤᱯ ᱨᱮ ᱧᱮᱞᱚᱜ ᱠᱟᱱᱟ, ᱡᱟᱦᱟᱸ ᱫᱚ ᱢᱚᱫᱚᱱ ᱦᱮᱢᱵᱨᱚᱢ ᱟᱢᱮᱢ ᱞᱟᱹᱭᱟᱭ ᱠᱟᱱᱟ ᱡᱮ ᱵᱟᱱ ᱢᱟᱨᱟᱣ ᱢᱮ, ᱮᱱᱠᱷᱟᱱ ᱦᱚᱸᱜᱼᱚᱭ ᱱᱚᱣᱟ ᱱᱚᱝᱠᱟ ᱥᱮᱱᱥᱤᱴᱤᱵᱷ ᱴᱚᱯᱤᱠ ᱪᱤᱠᱟᱹ ᱞᱮᱠᱟᱛᱮ ᱱᱩᱱᱟᱹᱜ ᱦᱮᱡ ᱮᱱᱟ ᱥᱤᱪᱩᱭᱮᱥᱚᱱ? ᱮᱠᱟᱞ, ᱮᱠᱟᱞ, ᱜᱚᱞᱯᱚ ᱥᱮᱱᱥᱤᱴᱤᱵᱷ ᱴᱚᱯᱤᱠ ᱫᱚ ᱱᱚᱝᱠᱟ ᱠᱷᱟᱹᱛᱤᱨ ᱦᱮᱡ ᱮᱱᱟ, ᱪᱮᱫᱟᱜ ᱥᱮ ᱱᱚᱣᱟ ᱫᱚ ᱦᱤᱡᱩᱜ ᱨᱮᱱᱟᱜ ᱵᱟᱝ ᱛᱟᱦᱮᱸ ᱞᱮᱱᱟ᱾ ᱟᱨ ᱟᱥᱚᱞ ᱦᱩᱭᱩᱜ ᱠᱟᱱᱟ, ᱟᱡ ᱡᱟᱦᱟᱸ ᱞᱮᱠᱟ ᱟᱞᱮ ᱯᱨᱳᱜᱨᱟᱢ ᱞᱮ ᱥᱟᱯᱲᱟᱣ ᱞᱮᱫᱼᱟ, ᱚᱱᱠᱟᱱᱟᱜ ᱞᱮᱠᱟᱛᱮ ᱢᱟ ᱦᱟᱸᱜ ᱟᱡ ᱵᱟᱭ ᱩᱫᱩᱜ ᱞᱟᱹᱜᱤᱫᱚᱜ ᱠᱟᱱ ᱛᱟᱦᱮᱱᱟ᱾ ᱨᱩᱢ ᱛᱮᱜᱮ ᱢᱮᱱᱟᱭ ᱠᱟᱫᱮᱭᱟ, ᱥᱮᱨᱮᱧ ᱛᱮᱜᱮ ᱢᱮᱱᱟᱭᱟ᱾ ᱦᱮᱸ, ᱦᱟᱱᱛᱮ ᱱᱟᱛᱮ ᱮᱠᱵᱟᱨᱮ ᱮᱠᱟᱞ 2 ᱜᱷᱚᱱᱴᱟ, 2.5 ᱜᱷᱚᱱᱴᱟ ᱟᱞᱮ ᱴᱟᱭᱤᱢ ᱮ ᱦᱟᱛᱟᱣ ᱠᱮᱜᱼᱟᱭ᱾ ᱟᱨ ᱟᱹᱭᱩᱵᱚᱜ ᱠᱟᱱ ᱛᱟᱦᱮᱱᱟ᱾ ᱩᱱ ᱚᱠᱛᱚ ᱨᱮ ᱟᱞᱮ ᱚᱱᱟᱜᱮ ᱛᱟᱦᱮᱸ ᱞᱮᱱ ᱛᱟᱞᱮᱭᱟ, ᱟᱞᱮ ᱟᱹᱰᱤ ᱜᱟᱱ ᱚᱠᱛᱚ ᱞᱮ ᱮᱢᱟᱣᱟᱫᱮ ᱛᱟᱦᱮᱱᱟ, ᱡᱟᱦᱟᱸ ᱛᱤᱨᱮ ᱚᱱ ᱴᱚᱯᱤᱠ ᱨᱮ ᱵᱟᱭ ᱦᱤᱡᱩᱜ ᱠᱟᱱᱟ, ᱮᱱᱠᱷᱟᱱ ᱟᱞᱮ ᱜᱮ ᱚᱱᱟᱨᱮ ᱤᱱᱴᱟᱨᱯᱷᱮᱭᱟᱨ ᱠᱟᱛᱮ ᱵᱚᱞᱚ ᱦᱩᱭᱮᱱ ᱛᱟᱞᱮᱭᱟ, ᱤᱱᱴᱟᱨᱟᱯᱴ ᱠᱟᱛᱮ ᱜᱮ ᱵᱚᱞᱚ ᱦᱩᱭᱱᱟ ᱡᱮ, "ᱟᱢ ᱠᱤ ᱱᱚᱣᱟ ᱜᱮ ᱵᱚᱸᱜᱟ ᱫᱟᱲᱮ ᱠᱟᱱ ᱛᱟᱢᱟ? ᱛᱚ ᱟᱢ ᱠᱷᱚᱱ ᱡᱟᱦᱟᱸ ᱡᱟᱦᱟᱸ ᱠᱚᱢ ᱠᱟᱛᱷᱟ ᱞᱮᱜᱼᱟ, ᱚᱱᱟ ᱠᱚᱢᱟ ᱩᱫᱩᱜ ᱨᱮᱱᱟᱜ ᱠᱟᱛᱷᱟ ᱜᱮ ᱵᱟᱢ ᱠᱟᱛᱷᱟᱭᱮᱜᱼᱟ᱾" ᱛᱚ ᱩᱱᱤ ᱢᱮᱱᱫᱟ, "ᱱᱚᱣᱟ ᱜᱮ ᱤᱧᱟᱹᱜ ᱵᱚᱸᱜᱟ ᱫᱟᱲᱮ ᱛᱤᱧ᱾" ᱢᱮᱱᱫᱟ, ᱚᱱᱟ ᱢᱟ ᱵᱟᱝ ᱠᱟᱛᱷᱟ ᱦᱩᱭ ᱠᱟᱱ ᱛᱟᱭᱟ ᱥᱮ, ᱠᱟᱛᱷᱟ ᱢᱟ ᱱᱚᱣᱟ ᱦᱩᱭ ᱞᱮᱱᱟ ᱡᱮ ᱟᱢ ᱴᱷᱮᱱ ᱚᱱᱠᱟᱱᱟᱜ ᱚᱱᱮᱠ ᱫᱟᱲᱮ ᱢᱮᱱᱟᱜᱼᱟ, ᱛᱚ ᱚᱱᱟ ᱫᱟᱲᱮ ᱩᱫᱩᱜ ᱢᱮ᱾ ᱚᱱᱟ ᱞᱟᱹᱜᱤᱫ ᱤᱧ ᱚᱱᱟ ᱡᱟᱦᱟᱸᱭ ᱠᱚᱲᱟ, ᱡᱟᱦᱟᱸᱭ ᱤᱧ ᱥᱟᱨᱴ ᱤᱧ ᱞᱟᱲᱟᱭᱮᱫ ᱛᱤᱧᱟᱹ, ᱩᱱᱤ ᱴᱷᱮᱱ ᱤᱧ ᱥᱩᱨᱩᱜ ᱠᱟᱱᱟ᱾ ᱛᱚ ᱚᱱᱟᱜᱮ ᱛᱟᱦᱮᱸ ᱞᱮᱱᱟ ᱪᱮᱞᱮᱧᱡᱽ ᱫᱚ ᱟᱥᱚᱞ᱾ ᱵᱚᱸᱜᱟ ᱫᱟᱲᱮ ᱥᱮ ᱰᱟᱹᱱ ᱟᱨ ᱫᱟᱲᱮ ᱥᱮ ᱟᱡ ᱴᱷᱮᱱ ᱚᱞᱚᱠᱤᱠ᱾ ᱮᱠᱟᱞ, ᱚᱸᱰᱮ ᱡᱟᱦᱟᱸ ᱞᱮᱠᱟ ᱟᱢ ᱥᱟᱨᱴ ᱮᱢ ᱨᱟᱲᱟ ᱠᱮᱫᱟ, ᱛᱟᱨᱯᱚᱨᱮ ᱚᱠᱟ ᱞᱮᱠᱟ ᱵᱟᱱ ᱮ ᱢᱟᱨᱟᱣ ᱠᱮᱫᱟᱭ, ᱚᱠᱟ ᱞᱮᱠᱟ ᱥᱤᱪᱩᱭᱮᱥᱚᱱ ᱛᱮᱭᱟᱨ ᱮᱱᱟ, ᱪᱮᱫ ᱦᱩᱭᱮᱱᱟ ᱚᱱᱟ ᱛᱟᱭᱚᱢ? ᱟᱹᱰᱤ, ᱟᱹᱰᱤ, ᱟᱹᱰᱤ ᱤᱱᱴᱟᱨᱮᱥᱴᱤᱝ, ᱟᱹᱰᱤ ᱤᱱᱴᱟᱨᱮᱥᱴᱤᱝ ᱥᱟᱶᱛᱮ ᱟᱹᱰᱤ ᱚᱸᱰᱮᱱᱟᱜ ᱢᱚᱦᱚᱞ ᱜᱮ ᱵᱚᱫᱚᱞ ᱜᱚᱫ ᱮᱱᱟ᱾ ᱡᱟᱦᱟᱸ ᱛᱤᱨᱮ ᱚᱱᱟ ᱡᱤᱱᱤᱥ ᱦᱩᱭᱱᱟ, ᱩᱱᱤ ᱦᱚᱸ ᱵᱟᱭ ᱴᱷᱤᱠᱟᱹ ᱵᱟᱲᱟ ᱟᱠᱟᱫ ᱛᱟᱦᱮᱸᱫ ᱡᱮ ᱱᱚᱝᱠᱟᱱᱟᱜ ᱢᱤᱫᱴᱮᱱ ᱢᱮᱫ ᱨᱮ ᱢᱮᱫ ᱫᱚᱦᱚ ᱠᱟᱛᱮ ᱡᱟᱦᱟᱸ ᱪᱮᱞᱮᱧᱡᱽ ᱮ ᱮᱢ ᱫᱟᱲᱮᱭᱟᱹᱧᱟ ᱢᱮᱱᱛᱮ᱾ ᱛᱚ ᱟᱹᱰᱤ ᱜᱷᱟᱹᱲᱤᱡ ᱚᱠᱛᱚ ᱮᱢ ᱦᱩᱭ ᱞᱮᱱᱟ, ᱟᱞᱮ ᱴᱟᱭᱤᱢ ᱞᱮ ᱮᱢᱟᱫᱮ ᱛᱟᱦᱮᱱᱟ ᱡᱮ ᱱᱚᱣᱟ ᱱᱤᱱᱟᱹᱜ ᱢᱤᱱᱤᱴ ᱵᱷᱤᱛᱤᱨ ᱛᱮ ᱟᱢ ᱩᱫᱩᱜ ᱢᱮ᱾ ᱛᱚ ᱩᱱᱤ ᱚᱱᱟᱨᱮ ᱧᱮᱞ ᱧᱟᱢᱮᱫᱼᱟ ᱵᱚ ᱚᱱᱟᱨᱮ ᱡᱮ ᱩᱱᱤ ᱚᱱᱟ ᱪᱮᱫ ᱦᱚᱸ ᱵᱟᱭ ᱪᱤᱠᱟᱹ, ᱤᱧ ᱴᱷᱮᱱ ᱚᱱᱠᱟ ᱪᱮᱫ ᱦᱚᱸ ᱟᱥᱟᱨ ᱵᱟᱝ ᱦᱩᱭᱩᱜ ᱠᱟᱱᱟ, ᱵᱟᱝ ᱫᱚᱧ ᱨᱩᱢ ᱞᱮᱱ, ᱵᱟᱝ ᱫᱚᱧ ᱡᱷᱩᱢᱟᱹᱣ ᱞᱮᱱ, ᱟᱨ ᱵᱟᱝ ᱫᱚ ᱤᱧ ᱴᱷᱮᱱ ᱚᱱᱠᱟ ᱠᱚᱲᱟᱢ ᱦᱟᱹᱥᱩ ᱵᱚᱦᱚᱜ ᱦᱟᱹᱥᱩ ᱡᱟᱦᱟᱱᱟᱜ ᱜᱮ ᱦᱩᱭ ᱠᱚᱜᱼᱟ, ᱦᱮᱸ, ᱥᱮ ᱡᱟᱦᱟᱸ ᱠᱚ ᱟᱡ ᱮ ᱞᱟᱹᱭᱮᱫ ᱛᱟᱦᱮᱱᱟ ᱚᱱᱟ ᱠᱚ ᱦᱩᱭ ᱠᱚᱜᱼᱟ, ᱚᱱᱠᱟᱱᱟᱜ ᱫᱚ ᱪᱮᱫ ᱜᱮ ᱵᱟᱝ ᱦᱩᱭᱱᱟ᱾ ᱥᱤᱪᱩᱭᱮᱥᱚᱱ ᱟᱹᱰᱤ ᱚᱸᱰᱮ ᱥᱤᱨᱤᱭᱟᱥ ᱜᱚᱫ ᱮᱱᱟ ᱮᱠᱟᱞ᱾ ᱟᱞᱮ ᱦᱚᱸ ᱩᱱᱟᱹᱜ ᱵᱟᱞᱮ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ ᱱᱤᱱᱟᱹᱜ ᱥᱤᱨᱤᱭᱟᱥ ᱨᱮ ᱪᱟᱞᱟᱣ ᱜᱚᱫᱚᱜᱼᱟ ᱱᱚᱣᱟ ᱢᱮᱴᱟᱨ᱾ ᱡᱟᱜᱮ ᱚᱱᱟ ᱛᱟᱦᱮᱸ ᱞᱮᱱᱟ, ᱚᱱᱠᱟᱱᱟᱜ ᱪᱮᱞᱮᱧᱡᱽ ᱛᱟᱦᱮᱸ ᱞᱟᱹᱠᱛᱤ ᱛᱟᱦᱮᱸ ᱞᱮᱱᱟ, ᱟᱨ ᱟᱹᱰᱤ ᱱᱟᱯᱟᱭ ᱦᱩᱭᱱᱟ᱾ ᱮᱠᱟᱞ ᱮᱱᱠᱷᱟᱱ ᱵᱩᱡᱷᱟᱹᱣᱮᱱ ᱜᱮᱭᱟ᱾ ᱮᱱᱠᱷᱟᱱ ᱛᱟᱦᱚᱞᱮ ᱟᱯᱮ ᱪᱮᱫ ᱯᱮ ᱚᱸᱰᱮ ᱢᱩᱪᱟᱹᱫ ᱰᱤᱥᱤᱥᱚᱱ ᱪᱮᱫ ᱯᱮ ᱦᱟᱛᱟᱣ ᱠᱮᱫᱟ? ᱢᱩᱪᱟᱹᱫ ᱮᱱᱟ ᱚᱠᱟ ᱞᱮᱠᱟᱨᱮ? ᱟᱥᱚᱞ ᱦᱩᱭᱩᱜ ᱠᱟᱱᱟ, ᱥᱟᱣᱩᱱᱰ ᱪᱤᱠᱟᱹ ᱪᱚ ᱠᱟᱹᱴᱤᱡ ᱠᱟᱹᱴᱤᱡ ᱦᱤᱡᱩᱜ ᱠᱟᱱᱛᱮ, ᱢᱟᱱᱮ ᱠᱩᱠᱞᱤ ᱠᱚ ᱥᱯᱚᱥᱴᱚ ᱯᱷᱟᱨᱪᱟ ᱯᱷᱟᱨᱪᱤ ᱵᱟᱝ ᱟᱸᱡᱚᱢᱚᱜ ᱠᱟᱱᱟ᱾ ᱮᱴᱠᱮᱴᱚᱬᱮ ᱮᱱᱛᱮ ᱦᱚᱸ ᱦᱩᱭᱩᱜ ᱠᱟᱱ ᱜᱮᱭᱟ, ᱱᱚᱛᱮ ᱢᱟ ᱯᱷᱩᱞ ᱴᱟᱣᱟᱨ ᱢᱮᱱᱟᱜᱼᱟ᱾ ᱨᱚᱵᱤᱱ ᱜᱚᱝᱠᱮ, ᱮᱱᱠᱷᱟᱱ ᱢᱩᱪᱟᱹᱫ ᱮᱱᱟ ᱚᱠᱟᱨᱮ? ᱨᱚᱵᱤᱱ ᱜᱚᱝᱠᱮ, ᱢᱩᱪᱟᱹᱫ ᱮᱱᱟ ᱚᱠᱟᱨᱮ? ᱪᱤᱠᱟᱹ ᱞᱮᱠᱟᱛᱮ ᱯᱮ ᱢᱩᱪᱟᱹᱫ ᱠᱮᱫᱟ ᱯᱮ? ᱮᱠᱟᱞ, ᱮᱠᱟᱞ, ᱮᱠᱟᱞ᱾ ᱢᱩᱪᱟᱹᱫ ᱥᱮᱫ ᱫᱚ ᱚᱱᱟ ᱨᱮᱜᱮ ᱞᱮ ᱤᱫᱤ ᱠᱮᱜᱼᱟ᱾ ᱟᱡ ᱡᱟᱦᱟᱸ ᱵᱮᱱᱟᱨ ᱛᱟᱦᱮᱸ ᱞᱮᱱᱟ, ᱚᱱᱟ ᱨᱮᱦᱚᱸ ᱚᱱᱠᱟᱱᱟᱜ ᱟᱹᱰᱤ ᱜᱟᱱ ᱠᱟᱛᱷᱟᱭ ᱨᱚᱲ ᱠᱟᱜ ᱛᱟᱦᱮᱱᱟ᱾ ᱚᱸᱰᱮ ᱱᱟᱢᱵᱟᱨ 1 ᱛᱟᱱᱛᱨᱤᱠ, ᱯᱨᱤᱛᱷᱤᱵᱤ ᱥᱚᱵᱟᱭ ᱯᱷᱮᱞ, ᱦᱮᱸ ᱥᱮ? ᱟᱫᱚ ᱮᱱᱠᱷᱟᱱ ᱟᱞᱮ ᱚᱱᱟ ᱜᱮᱞᱮ ᱢᱮᱛᱟᱭ ᱠᱟᱱᱟ, ᱡᱚᱠᱷᱚᱱ ᱯᱨᱤᱛᱷᱤᱵᱤ ᱨᱮᱱ ᱡᱚᱛᱚ ᱦᱚᱲ ᱟᱢ ᱴᱷᱮᱱ ᱠᱚ, ᱡᱚᱛᱚ ᱛᱟᱱᱛᱨᱤᱠ, ᱥᱚᱠᱟ, ᱡᱟᱝᱜᱩ, ᱵᱤᱨ ᱵᱟᱵᱟ ᱡᱚᱛᱚ ᱠᱚ ᱯᱷᱮᱞ ᱟᱠᱟᱱᱟ, ᱮᱱᱠᱷᱟᱱ ᱟᱢ ᱟᱞᱮ ᱴᱷᱮᱱ ᱪᱤᱠᱟᱹ ᱱᱚᱣᱟ ᱠᱚ ᱵᱟᱢ ᱩᱫᱩᱜ ᱫᱟᱲᱮᱭᱟᱜ ᱠᱟᱱᱟ? ᱛᱚ ᱮᱱᱠᱷᱟᱱ ᱢᱩᱪᱟᱹᱫ ᱫᱚ ᱚᱱᱟ ᱡᱟᱭᱜᱟ ᱨᱮᱜᱮ ᱦᱩᱭᱱᱟ, ᱮᱠ ᱛᱚ ᱟᱢ ᱩᱫᱩᱜ ᱢᱮ, ᱟᱨ ᱵᱟᱝᱠᱷᱟᱱ ᱟᱢ ᱞᱟᱹᱭᱚᱜ ᱢᱮ᱾ ᱟᱭᱟᱜ ᱡᱟᱦᱟᱱᱟᱜ ᱜᱮ ᱵᱮᱱᱟᱨ ᱨᱮ ᱚᱞ ᱟᱠᱟᱱ ᱛᱟᱦᱮᱱᱟ, ᱥᱮ ᱟᱡ ᱡᱟᱦᱟᱱᱟᱜ ᱜᱮ ᱫᱟᱣᱟᱭᱮᱫ ᱛᱟᱦᱮᱸᱜᱼᱟ᱾ ᱛᱚ ᱚᱱᱟ ᱛᱮᱦᱚᱸ ᱟᱹᱰᱤ ᱜᱟᱱ ᱠᱟᱛᱷᱟ ᱚᱸᱰᱮ ᱨᱮ ᱦᱩᱭ ᱞᱮᱱᱟ ᱡᱮ ᱟᱡ ᱟᱹᱰᱤ ᱫᱷᱟᱣ ᱢᱚᱠᱟ ᱞᱮ ᱮᱢᱟᱣᱟᱫᱮᱭᱟ, ᱵᱟᱝ ᱨᱮᱦᱚᱸ ᱢᱚᱴᱟᱢᱩᱴᱤ 5-6 ᱫᱷᱟᱣ ᱢᱚᱠᱟ ᱞᱮ ᱮᱢ ᱠᱟᱫᱮᱭᱟ᱾ ᱟᱞᱮ ᱢᱟᱞᱮ ᱢᱮᱱ ᱞᱮᱜᱼᱟ ᱢᱟᱲᱟᱝ ᱡᱮ ᱯᱮ ᱫᱷᱟᱣ ᱟᱢ ᱫᱟᱣ ᱞᱮ ᱮᱢᱟᱢᱟ, ᱚᱱᱟ ᱫᱟᱣ ᱨᱮᱜᱮ ᱟᱢ ᱩᱫᱩᱜ ᱦᱩᱭᱩᱜ ᱛᱟᱢᱟ᱾ ᱛᱚ ᱢᱩᱪᱟᱹᱫ ᱨᱮ ᱟᱡ ᱴᱷᱮᱱ ᱪᱮᱫ ᱜᱮ ᱵᱟᱝ ᱛᱟᱦᱮᱸ ᱞᱮᱱᱟ, ᱢᱩᱪᱟᱹᱫ ᱨᱮ ᱚᱱᱠᱟ ᱜᱮ ᱢᱩᱪᱟᱹᱫ ᱦᱩᱭᱱᱟ ᱡᱮ ᱟᱡ ᱴᱷᱮᱱ ᱚᱱᱟ ᱪᱮᱫ ᱜᱮ ᱵᱟᱹᱱᱩᱜᱼᱟ᱾ ᱟᱡ ᱦᱟᱯᱮ ᱦᱟᱯᱮ ᱛᱮ, ᱦᱟᱯᱮ ᱦᱟᱯᱮ ᱛᱮ, ᱦᱟᱯᱮ ᱦᱟᱯᱮ ᱛᱮ ᱤᱧᱟᱹᱜ ᱠᱟᱴᱟ ᱨᱮ ᱠᱩᱴᱵᱩᱨ ᱮᱱᱟᱭ ᱟᱨ ᱤᱧᱟᱹᱜ ᱠᱟᱴᱟᱭ ᱥᱟᱵ ᱠᱮᱫ᱾ ᱟᱨ ᱯᱟᱪᱮᱫ ᱢᱚᱪᱟ ᱛᱮᱢᱟ ᱦᱟᱸᱜ ᱵᱟᱭ ᱞᱟᱹᱭ ᱞᱮᱫ ᱜᱮᱭᱟ, ᱢᱮᱱᱠᱷᱟᱱ ᱢᱚᱱᱮ ᱢᱚᱱᱮᱛᱮ ᱩᱱᱤ ᱱᱚᱣᱟ ᱤᱠᱟᱹ ᱜᱮ ᱠᱷᱚᱡ ᱮᱱᱟᱭ ᱡᱮ, "ᱨᱚᱵᱤᱱ ᱵᱟᱹᱵᱩ, ᱤᱧ ᱤᱠᱟᱹ ᱠᱟᱹᱧ᱾" ᱪᱮᱫᱟᱜ ᱥᱮ ᱡᱟᱦᱟᱸ ᱛᱤᱨᱮ ᱢᱤᱫᱴᱮᱡ ᱚᱡᱷᱟᱣᱟᱜ ᱵᱚᱦᱚᱜ ᱟᱨ ᱛᱤ᱾ ᱦᱟᱛᱟᱣ ᱠᱮᱫᱟ? ᱯᱷᱟᱭᱱᱟᱞ ᱰᱤᱥᱤᱥᱚᱱ ᱫᱚ ᱚᱱᱟ ᱜᱮᱞᱮ ᱦᱟᱛᱟᱣ ᱠᱮᱜᱼᱟ ᱡᱮ ᱱᱤᱛᱚᱜ ᱡᱟᱦᱟᱸ ᱞᱮᱠᱟ ᱟᱡ ᱢᱤᱫᱴᱮᱡ ᱥᱚᱢᱚᱭ ᱚᱠᱛᱚ ᱠᱚᱭ ᱟᱠᱟᱫ ᱟᱭ, ᱮᱱᱛᱮ ᱨᱮᱦᱚᱸ ᱢᱤᱫᱴᱮᱡ ᱥᱚᱢᱚᱭ ᱚᱠᱛᱚᱭ ᱠᱚᱭ ᱟᱠᱟᱫ ᱡᱮ ᱟᱨ ᱢᱤᱫ ᱫᱷᱟᱣ ᱢᱚᱠᱟ ᱤᱢᱟᱹᱧ ᱯᱮ, ᱱᱤᱛ ᱦᱚᱸ ᱪᱮᱫ ᱪᱚ ᱪᱤᱠᱟᱹᱭᱮᱱᱟ, ᱟᱨ ᱚᱱᱟᱛᱮ ᱯᱟᱪᱮᱫ ᱵᱟᱹᱧ ᱩᱫᱩᱜ ᱫᱟᱲᱮᱭᱟᱜᱼᱟ᱾ ᱢᱮᱱᱠᱷᱟᱱ ᱱᱤᱛ ᱫᱷᱟᱹᱨᱤᱡ ᱛᱮ ᱡᱟᱦᱟᱸ ᱟᱵᱚ ᱵᱚ ᱮᱠᱥᱯᱳᱡᱤᱝ ᱠᱟᱜᱼᱟ, ᱱᱤᱛ ᱫᱷᱟᱹᱨᱤᱡ ᱛᱮᱢᱟ ᱰᱷᱚᱝ ᱜᱮ, ᱚᱱᱟᱨᱮ ᱠᱳᱭ ᱫᱚᱦᱨᱟᱭ ᱵᱟᱹᱱᱩᱜᱼᱟ᱾ ᱰᱤᱥᱤᱥᱚᱱ ᱟᱞᱮ ᱱᱚᱣᱟ ᱞᱮ ᱦᱟᱛᱟᱣ ᱠᱮᱫ, ᱨᱮᱥᱱᱟᱞᱤᱥᱴ ᱠᱚ ᱡᱟᱜᱮ ᱚᱸᱰᱮ ᱞᱮ ᱥᱮᱴᱮᱨ ᱞᱮᱱᱟ, ᱟᱞᱮ ᱰᱤᱥᱤᱥᱚᱱ ᱞᱮ ᱦᱟᱛᱟᱣ ᱠᱮᱫ, ᱡᱚᱠᱷᱚᱱ ᱢᱤᱫᱴᱮᱱ ᱦᱚᱲᱮ ᱱᱮᱦᱚᱨᱚᱜ ᱠᱟᱱᱟ, ᱛᱚ ᱩᱱᱤ ᱢᱤᱫᱴᱮᱱ ᱢᱚᱠᱟ ᱮᱢᱚᱜ ᱫᱚᱨᱠᱟᱨ ᱠᱟᱱᱟ᱾ ᱡᱚᱛᱚ ᱠᱷᱚᱱ ᱦᱟᱦᱟᱲᱟᱜ ᱠᱟᱛᱷᱟ ᱠᱟᱱᱟ, ᱟᱞᱮ ᱩᱱᱤ, ᱢᱟᱱᱮ, ᱪᱮᱫ ᱤᱧ ᱢᱮᱱᱟ, ᱢᱟᱱᱮ, ᱱᱤᱱᱟᱹᱜ ᱚᱡᱷᱟ ᱜᱩᱨᱩ ᱦᱚᱸ ᱱᱤᱱᱟᱹᱜ ᱠᱚ ᱵᱚᱛᱚᱨᱚᱜᱼᱟ, ᱚᱱᱟ ᱫᱚ ᱤᱧ ᱫᱚ ᱯᱩᱭᱞᱩ ᱫᱷᱟᱣ ᱤᱧ ᱧᱮᱞ ᱠᱮᱜᱼᱟ᱾ ᱱᱚᱣᱟ ᱢᱟᱲᱟᱝ ᱨᱮ ᱟᱹᱰᱤ ᱜᱟᱱᱤᱧ ᱮᱠᱥᱯᱳᱡᱽ ᱟᱠᱟᱫ ᱠᱚᱣᱟ, ᱢᱮᱱᱠᱷᱟᱱ ᱵᱚᱛᱚᱨ ᱫᱚ ᱱᱤᱱᱟᱹᱜ ᱵᱚᱛᱚᱨ ᱫᱚ ᱵᱟᱝ᱾ ᱱᱩᱭ ᱵᱚᱛᱚᱨ ᱛᱮ ᱛᱷᱟᱨ ᱛᱷᱟᱨᱟᱜ ᱠᱟᱱ ᱛᱟᱦᱮᱱᱟᱭ, ᱩᱱᱤᱭᱟᱜ ᱢᱚᱪᱟ ᱠᱷᱚᱱᱟᱜ ᱨᱚᱲ ᱵᱟᱝ ᱩᱰᱩᱠ ᱞᱟᱹᱜᱤᱫᱚᱜ ᱠᱟᱱ ᱛᱟᱦᱮᱱᱟ, ᱛᱤ ᱡᱟᱸᱜᱟ ᱛᱷᱟᱨ ᱛᱷᱟᱨᱟᱜ ᱠᱟᱱ ᱛᱟᱦᱮᱱᱟ, ᱡᱚᱠᱷᱚᱱ ᱛᱟᱲᱟᱢ ᱦᱚᱸ ᱛᱤ ᱡᱟᱸᱜᱟ ᱴᱷᱤᱠ ᱴᱷᱟᱠ ᱡᱟᱭᱜᱟ ᱨᱮ ᱵᱟᱝ ᱧᱩᱨᱩᱜ ᱠᱟᱱ ᱛᱟᱦᱮᱱᱟ᱾ ᱡᱚᱛᱚ ᱠᱷᱚᱱ ᱢᱟᱨᱟᱝ ᱦᱩᱭᱩᱜ ᱠᱟᱱᱟ, ᱡᱟᱦᱟᱸ ᱛᱤᱨᱮ ᱤᱧ ᱴᱷᱮᱱ ᱟᱭᱟᱜ ᱵᱚᱦᱚᱜ ᱟᱨ ᱛᱤ ᱟᱹᱜᱩ ᱠᱮᱜᱼᱟᱭ, ᱢᱟᱱᱮ ᱟᱭᱟᱜ ᱵᱚᱦᱚᱜ ᱤᱧᱟᱹᱜ ᱠᱟᱴᱟ ᱨᱮᱭ ᱫᱚᱦᱚ ᱠᱮᱜᱼᱟᱭ, ᱛᱤ ᱛᱮ ᱤᱧᱟᱹᱜ ᱠᱟᱴᱟ ᱡᱟᱦᱟᱸ ᱛᱤᱨᱮ ᱥᱟᱵ ᱠᱟᱭ, ᱩᱱ ᱫᱷᱟᱣ ᱢᱟᱱᱮ ᱡᱚᱨᱮᱭᱟ ᱦᱚᱸ ᱡᱚᱨᱮᱭᱟᱣ ᱠᱟᱭ᱾ ᱛᱚ ᱡᱟᱦᱟᱸᱭ ᱦᱚᱲ ᱤᱧ ᱰᱟᱭᱨᱤᱭᱟ ᱧᱟᱢ ᱞᱮᱠᱟᱱᱟᱜ ᱠᱟᱛᱷᱟᱭ ᱞᱟᱹᱭ ᱞᱮᱜᱼᱟ, ᱟᱨ ᱩᱱᱤ ᱚᱡᱷᱟ ᱚᱱᱟ ᱚᱸᱰᱮ ᱚᱱᱟ ᱚᱠᱛᱚ ᱨᱮ ᱡᱟᱦᱟᱸ ᱛᱤᱨᱮ ᱢᱮᱫ ᱨᱮ ᱢᱮᱫ ᱫᱚᱦᱚ ᱠᱟᱛᱮ ᱤᱧ ᱠᱟᱛᱷᱟᱭᱮᱫ ᱛᱟᱦᱮᱸᱫ, ᱩᱱ ᱚᱠᱛᱚ ᱨᱮ ᱡᱚᱨᱮᱭᱟ ᱠᱮᱜ ᱟᱢ ᱵᱚᱛᱚᱨ ᱛᱮ᱾ ᱛᱚ ᱮᱱᱛᱮ ᱨᱮᱦᱚᱸ ᱟᱞᱮ ᱞᱮ ᱞᱟᱹᱭᱟ, ᱥᱟᱹᱨᱤᱜᱮ ᱡᱩᱫᱤ ᱟᱢ ᱴᱷᱮᱱ ᱵᱟᱹᱠᱤ ᱚᱱᱠᱟᱱᱟᱜ ᱫᱟᱲᱮ ᱢᱮᱱᱟᱜᱼᱟ, ᱛᱚ ᱟᱞᱮ ᱟᱨ ᱢᱤᱫᱴᱮᱱ ᱪᱟᱱᱥ ᱞᱮ ᱮᱢᱟᱭ ᱠᱟᱱᱟ᱾ ᱛᱚ ᱟᱡ ᱴᱷᱮᱱ, ᱟᱞᱮ ᱴᱷᱮᱱ ᱮ ᱱᱮᱦᱚᱨ ᱮ ᱫᱚᱦᱚ ᱟᱠᱟᱫ᱾ ᱨᱚᱵᱤᱱ ᱜᱚᱝᱠᱮ, ᱧᱮᱞ ᱢᱮ, ᱢᱚᱫᱚᱱ ᱦᱮᱢᱵᱨᱚᱢᱟᱜ ᱩᱱᱟᱹᱜ ᱠᱚᱱᱯᱷᱤᱰᱮᱱᱥ ᱵᱟᱹᱪᱩᱜ ᱛᱟᱭᱟ, ᱩᱱᱤᱭᱟᱜ ᱵᱷᱤᱰᱤᱭᱳ ᱠᱷᱚᱱᱟᱜ ᱜᱮ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱚᱸᱰᱮ ᱴᱷᱤᱠᱟᱹᱜ ᱠᱟᱱᱟ᱾ ᱚᱱᱟ ᱥᱟᱶᱛᱮ ᱠᱤᱪᱷᱩ ᱜᱟᱱ ᱤᱧᱟᱹᱜ ᱪᱮᱱᱮᱞ ᱨᱮᱦᱚᱸ ᱱᱚᱝᱠᱟᱱ ᱠᱚ ᱚᱡᱷᱟ ᱠᱚᱠᱚ ᱦᱮᱡ ᱟᱠᱟᱱᱟ, ᱡᱟᱦᱟᱸᱭ ᱠᱚᱫᱚ ᱠᱚ ᱞᱟᱹᱭ ᱫᱟᱠᱚ ᱡᱮ ᱰᱟᱹᱱ ᱢᱮᱱᱟᱜ ᱟᱠᱟᱫ ᱠᱚᱣᱟ, ᱮᱱᱠᱷᱟᱱ ᱩᱱᱠᱩ ᱴᱷᱮᱱ ᱪᱮᱫᱟᱜ ᱵᱟᱯᱮ ᱥᱮᱴᱮᱨᱚᱜ ᱠᱟᱱᱟ? ᱮᱠᱟᱞ, ᱮᱠᱟᱞ, ᱟᱞᱮ ᱳᱯᱮᱱ ᱪᱮᱞᱮᱧᱡᱽ ᱞᱮ ᱮᱢ ᱠᱮᱜᱼᱟ, ᱟᱨ ᱟᱞᱮ ᱡᱟᱦᱟᱸ ᱳᱯᱮᱱ ᱪᱮᱞᱮᱧᱡᱽ ᱠᱟᱱᱟ, ᱚᱱᱟ ᱚᱞ ᱥᱳᱥᱟᱞ ᱢᱤᱰᱤᱭᱟ ᱨᱮ ᱢᱮᱱᱟᱜᱼᱟ᱾ ᱡᱟᱦᱟᱸ ᱟᱞᱮ ᱢᱟ ᱵᱟᱨ ᱵᱟᱨ ᱞᱟᱹᱭᱟ, ᱡᱟᱦᱟᱸ ᱛᱤᱱᱟᱹᱜ ᱚᱡᱷᱟ ᱥᱚᱠᱟ, ᱡᱟᱱᱜᱩᱨᱩ, ᱛᱟᱱᱛᱨᱤᱠ, ᱯᱤᱲ ᱵᱟᱵᱟ, ᱦᱮᱸᱥᱮ, ᱯᱟᱫᱽᱨᱤ ᱢᱟᱫᱽᱨᱤ ᱢᱮᱱᱟᱜ ᱠᱚᱣᱟ, ᱱᱩᱠᱩ ᱠᱚᱵᱤᱨᱟᱡᱽ ᱴᱚᱵᱤᱨᱟᱡᱽ ᱡᱟᱦᱟᱸᱭ ᱢᱮᱱᱟᱜ ᱟᱠᱟᱫ ᱠᱚᱣᱟ, ᱦᱮᱸᱥᱮ, ᱱᱩᱠᱩ ᱡᱚᱛᱚ ᱜᱮ ᱫᱷᱳᱠᱟᱵᱟᱡᱽ ᱠᱟᱱᱟ ᱠᱚ, ᱡᱚᱛᱚ ᱜᱮ ᱴᱷᱟᱠᱵᱟᱡᱽ ᱠᱟᱱᱟ ᱠᱚ, ᱡᱚᱛᱚ ᱜᱮ ᱯᱟᱠᱷᱟᱱᱰᱵᱟᱡᱽ ᱠᱟᱱᱟ ᱠᱚ᱾ ᱡᱟᱦᱟᱸᱭ ᱡᱩᱫᱤ ᱢᱚᱱᱮᱭᱟ ᱡᱮ ᱵᱟᱝ, ᱵᱟᱝ, ᱤᱧ ᱮᱠ ᱱᱟᱢᱵᱟᱨ ᱜᱮ, ᱛᱚ ᱞᱤᱠᱷᱤᱛᱚ ᱵᱷᱟᱵᱮ ᱵᱟᱭ ᱯᱨᱚᱥᱮᱥ ᱟᱞᱮ ᱴᱷᱮᱱ ᱦᱤᱡᱩᱜ ᱢᱟᱭ, ᱪᱟᱦᱮ ᱩᱱᱤ ᱡᱟᱦᱟᱸ ᱫᱷᱚᱨᱚᱢ ᱠᱷᱚᱱ ᱜᱮ ᱵᱤᱞᱚᱝ ᱢᱮ, ᱫᱷᱚᱨᱚᱢ ᱥᱟᱶᱛᱮ ᱟᱞᱮᱭᱟᱜ ᱠᱳᱭ ᱞᱮᱱᱟ ᱫᱮᱱᱟ ᱵᱟᱹᱱᱩᱜ᱾ ᱪᱟᱦᱮ ᱥᱟᱹᱨᱤ, ᱪᱟᱦᱮ ᱥᱟᱨᱱᱟ, ᱪᱟᱦᱮ ᱵᱤᱫᱷᱤᱱ, ᱪᱟᱦᱮ ᱤᱥᱞᱟᱢ, ᱪᱟᱦᱮ ᱦᱤᱱᱫᱩ, ᱪᱟᱦᱮ ᱢᱩᱥᱞᱤᱢ, ᱦᱮᱸ, ᱪᱟᱦᱮ ᱠᱷᱨᱤᱥᱴᱟᱱ, ᱡᱟᱦᱟᱸ ᱠᱷᱚᱱ ᱜᱮ ᱵᱤᱞᱚᱝ ᱢᱟᱭ, ᱟᱞᱮ ᱫᱷᱚᱨᱚᱢ ᱥᱟᱶᱛᱮ ᱠᱳᱭ ᱞᱮᱱᱟ ᱫᱮᱱᱟ ᱵᱟᱹᱱᱩᱜ᱾ ᱫᱷᱚᱨᱚᱢ ᱟᱞᱟᱜᱽ ᱡᱟᱭᱜᱟ ᱨᱮ, ᱴᱷᱤᱠ ᱟᱪᱷᱮ, ᱟᱨ ᱱᱚᱣᱟ ᱯᱟᱠᱷᱟᱱᱰᱵᱟᱫ, ᱟᱱᱫᱷᱵᱤᱥᱣᱟᱥ ᱟᱞᱟᱜᱽ ᱡᱟᱭᱜᱟ ᱨᱮ᱾ ᱡᱟᱦᱟᱸᱭ ᱡᱩᱫᱤ ᱫᱷᱚᱨᱚᱢ ᱧᱩᱛᱩᱢ ᱛᱮ, ᱵᱚᱸᱜᱟ ᱵᱩᱨᱩ ᱧᱩᱛᱩᱢ ᱛᱮ ᱱᱚᱝᱠᱟᱱᱟᱜ ᱯᱟᱠᱷᱟᱱᱰᱵᱟᱫ ᱮ ᱫᱚᱠᱟᱱᱮ ᱠᱷᱩᱞᱟᱹᱣ ᱟᱠᱟᱫᱼᱟ, ᱛᱚ ᱮᱠᱥᱯᱳᱡᱽ ᱟᱞᱮ᱾ ᱛᱚ ᱚᱱᱟ ᱞᱟᱹᱜᱤᱫ ᱯᱨᱚᱥᱮᱥ ᱢᱮᱱᱟᱜᱼᱟ᱾ ᱟᱨ ᱵᱟᱝᱠᱷᱟᱱ ᱟᱡ ᱡᱩᱫᱤ ᱟᱞᱮ ᱪᱮᱞᱮᱧᱡᱽ ᱵᱟᱭ ᱮᱠᱥᱮᱯᱴ ᱮᱜᱼᱟ, ᱞᱤᱠᱷᱤᱛᱚ ᱵᱷᱟᱵᱮ ᱵᱟᱭ ᱮᱢᱟᱞᱮ ᱠᱟᱱᱟ, ᱛᱟᱦᱚᱞᱮ ᱵᱩᱡᱷᱟᱹᱣ ᱦᱩᱭᱩᱜᱼᱟ ᱩᱱᱤ ᱰᱷᱚᱝᱜᱤ ᱜᱮᱭᱟ, ᱯᱟᱠᱷᱟᱱᱰ ᱜᱮᱭᱟ᱾ ᱛᱤᱦᱤᱧ ᱡᱚᱠᱷᱚᱱ ᱵᱷᱟᱭᱨᱟᱞᱚᱜ ᱠᱟᱱᱟ, ᱡᱚᱠᱷᱚᱱ ᱱᱚᱣᱟ ᱤᱫᱤ ᱠᱟᱛᱮ ᱦᱚᱸ, ᱥᱟᱨᱱᱟ ᱟᱭᱳ ᱤᱫᱤ ᱠᱟᱛᱮ ᱡᱚᱠᱷᱚᱱ ᱤᱧ ᱵᱷᱤᱰᱤᱭᱳᱧ ᱵᱮᱱᱟᱣ ᱞᱮᱜᱼᱟ, ᱛᱚ ᱟᱭᱟᱜ ᱵᱷᱤᱰᱤᱭᱳ ᱢᱟ ᱟᱡ ᱴᱷᱮᱱ ᱥᱮᱴᱮᱨ ᱟᱠᱟᱱᱟ ᱥᱮ᱾ ᱚᱱᱟ ᱵᱷᱤᱰᱤᱭᱳ ᱥᱮᱴᱮᱨ ᱟᱠᱟᱱ ᱛᱮ ᱤᱭᱩᱴᱩᱵᱟᱨ ᱱᱤᱛᱚᱜ ᱵᱮᱱᱰ ᱟᱠᱟᱫ ᱠᱚᱣᱟᱭ, ᱤᱭᱩᱴᱩᱵᱟᱨ ᱠᱚᱣᱟᱜ ᱚᱸᱰᱮ ᱵᱚᱞᱚᱜ ᱮ ᱢᱟᱱᱟ ᱟᱠᱟᱫ ᱠᱚᱣᱟ, ᱱᱳ ᱮᱱᱴᱨᱤ ᱟᱠᱟᱫ ᱠᱚᱣᱟᱭ ᱤᱭᱩᱴᱩᱵᱟᱨ᱾ ᱪᱮᱫᱟᱜ? ᱞᱟᱦᱟᱛᱮ ᱢᱟ ᱵᱷᱟᱭᱨᱟᱞ ᱞᱟᱹᱜᱤᱫ ᱟᱢ ᱢᱟ ᱤᱭᱩᱴᱩᱵᱟᱨ ᱮᱢ ᱜᱚᱲᱚᱢ ᱦᱟᱛᱟᱣ ᱠᱮᱭᱟ, ᱱᱤᱛᱚᱜ ᱤᱭᱩᱴᱩᱵᱟᱨ ᱜᱮ ᱵᱟᱢ ᱨᱚᱯᱚᱲ ᱠᱟᱱᱟ, ᱵᱟᱢ ᱧᱮᱯᱮᱞ ᱠᱟᱱᱟ, ᱱᱳ ᱮᱱᱴᱨᱤ ᱠᱮᱫ ᱠᱚᱣᱟᱢ ᱪᱮᱫᱟᱜ? ᱪᱮᱫᱟᱜ ᱥᱮ ᱩᱱᱤ ᱵᱟᱲᱟᱭᱟ, ᱤᱭᱩᱴᱩᱵᱟᱨ ᱡᱩᱫᱤ ᱮᱱᱴᱨᱤ ᱮᱢᱟ ᱠᱚᱣᱟ, ᱛᱟᱦᱞᱮ ᱠᱚ ᱠᱩᱞᱤᱧᱟ ᱡᱮ, "ᱨᱚᱵᱤᱱ ᱦᱮᱢᱵᱨᱚᱢ, ᱦᱟᱯᱮ ᱱᱟᱥᱮᱭᱟᱜ, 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 ᱱᱟᱥᱮᱭᱟᱜ᱾" ᱮᱠᱟᱞ, ᱮᱠᱟᱞ, ᱱᱟᱥᱮᱭᱟᱜ, ᱱᱟᱥᱮᱭᱟᱜ᱾ ᱩᱱᱤ ᱵᱟᱲᱟᱭᱟᱭ ᱡᱮ ᱚᱸᱰᱮ ᱡᱩᱫᱤ ᱤᱧᱤᱧ ᱪᱟᱞᱟᱜᱼᱟ, ᱢᱟᱱᱮ ᱚᱸᱰᱮ ᱡᱩᱫᱤ ᱨᱤᱯᱳᱨᱴᱟᱨ ᱠᱚ ᱮᱱᱴᱨᱤ ᱠᱚ ᱛᱟᱦᱮᱱᱟ, ᱛᱚ ᱡᱟᱹᱨᱩᱲ ᱩᱱᱤ ᱠᱚ ᱠᱩᱞᱤᱭᱟ ᱡᱮ, "ᱨᱚᱵᱤᱱ ᱦᱮᱢᱵᱨᱚᱢ ᱢᱟ ᱮᱠᱥᱯᱳᱡᱽ ᱮᱫ ᱠᱚᱣᱟᱭ, ᱟᱨ ᱟᱢ ᱦᱚᱸ ᱟᱢᱟᱜ ᱤᱫᱤ ᱠᱟᱛᱮ ᱱᱟᱦᱟᱜ ᱨᱚᱲ ᱟᱠᱟᱫ ᱡᱮ ᱟᱢ ᱰᱷᱚᱝᱜᱤ ᱜᱮᱭᱟᱢ, ᱯᱟᱠᱷᱟᱱᱰ ᱜᱮᱭᱟᱢ", ᱱᱤᱛ ᱦᱚᱸᱧ ᱞᱟᱹᱭᱮᱜᱼᱟ᱾ ᱛᱚ ᱩᱱᱤ ᱞᱤᱠᱷᱤᱛ ᱵᱷᱟᱵᱮ ᱟᱞᱮ ᱮᱢᱟ ᱞᱮᱢᱟ ᱟᱨ ᱯᱨᱚᱢᱟᱱ ᱢᱟᱭ ᱟᱡ ᱡᱮ ᱟᱡ ᱥᱟᱹᱦᱤ ᱜᱮᱭᱟᱭ ᱚᱱ ᱠᱮᱢᱮᱨᱟ ᱨᱮ᱾ ᱡᱮᱢᱚᱱ ᱢᱚᱫᱚᱱ ᱦᱮᱢᱵᱨᱚᱢ ᱡᱮ ᱛᱤᱦᱤᱧ ᱟᱡ ᱡᱟᱦᱟᱱᱟᱜ ᱜᱮ ᱚᱸᱰᱮ ᱥᱩᱨ ᱨᱮ ᱤᱧ ᱠᱚᱲᱟᱢᱤᱧ ᱚᱰᱟᱣ ᱟᱫᱮ ᱛᱟᱦᱮᱱᱟ, ᱤᱧᱟᱹᱜ ᱡᱤᱣᱤᱧ ᱟᱞᱟᱭ ᱟᱠᱟᱫ ᱛᱟᱦᱮᱱᱟ, ᱟᱡ ᱡᱩᱫᱤ ᱩᱫᱩᱜ ᱠᱮᱭᱟᱭ, ᱛᱚ ᱱᱚᱣᱟ ᱢᱟ ᱤᱧ ᱢᱟ ᱵᱟᱝ ᱢᱮᱱ ᱨᱮᱱᱟᱜ ᱢᱟ ᱡᱟᱭᱜᱟ ᱜᱮ ᱵᱟᱝ ᱛᱟᱦᱮᱸ ᱞᱮᱱ ᱛᱤᱧᱟ᱾ ᱪᱮᱫᱟᱜ ᱥᱮ ᱚᱱ ᱠᱮᱢᱮᱨᱟ ᱦᱩᱭᱩᱜ ᱠᱟᱱ ᱛᱟᱦᱮᱱᱟ, ᱮᱰᱤᱴ ᱢᱟ ᱵᱟᱹᱱᱩᱜ ᱟᱱᱟ᱾ ᱛᱚ ᱚᱱᱮ ᱚᱱᱠᱟ ᱡᱟᱦᱟᱸ ᱛᱤᱱᱟᱹᱜ ᱰᱷᱚᱝᱜᱤ ᱚᱡᱷᱟ ᱛᱟᱱᱛᱨᱤᱠ, ᱱᱩᱠᱩ ᱡᱟᱦᱟᱸ ᱚᱡᱷᱟ ᱥᱚᱠᱟ ᱡᱟᱱᱜᱩᱨᱩ ᱛᱟᱱᱛᱨᱤᱠ ᱯᱤᱲ ᱵᱟᱵᱟ, ᱦᱮᱸ, ᱱᱩᱠᱩ ᱡᱳᱛᱤᱥᱤ, ᱱᱩᱠᱩ ᱠᱚᱵᱤᱨᱟᱡᱽ ᱡᱟᱦᱟᱸ ᱛᱤᱱᱟᱹᱜ ᱢᱮᱱᱟᱜ ᱠᱟᱜ ᱠᱚ, ᱱᱩᱠᱩ ᱰᱷᱚᱝᱜᱤᱵᱟᱡᱽ ᱠᱟᱱᱟ ᱠᱚ᱾ ᱡᱩᱫᱤ ᱟᱠᱚ ᱥᱟᱹᱨᱤ ᱠᱮᱭᱟ ᱠᱚ, ᱛᱟᱦᱞᱮ ᱞᱤᱠᱷᱤᱛᱚ ᱵᱷᱟᱵᱮ ᱟᱞᱮ ᱮᱢᱚᱜ ᱢᱟᱠᱚ, ᱦᱤᱡᱩᱜ ᱢᱟᱠᱚ ᱱᱚᱰᱮ᱾ ᱪᱮᱫᱟᱜ ᱥᱮ ᱟᱞᱮ ᱫᱚ ᱥᱤᱨᱯᱟᱹ ᱥᱟᱶᱛᱮ ᱢᱟᱹᱱ ᱢᱟᱱ ᱥᱟᱶᱛᱮ ᱠᱟᱹᱣᱰᱤ ᱦᱚᱸᱞᱮ ᱮᱢᱟ ᱠᱚᱣᱟ, ᱥᱚᱢᱢᱟᱱ ᱥᱟᱞᱟᱜ᱾ ᱮᱠᱟᱞ, ᱨᱚᱵᱤᱱ ᱜᱚᱢᱠᱮ, ᱵᱩᱡᱷᱟᱹᱣ ᱮᱱᱟ, ᱵᱩᱡᱷᱟᱹᱣ ᱮᱱᱟ᱾ ᱥᱟᱨᱱᱟ ᱟᱭᱳ ᱤᱫᱤ ᱠᱟᱛᱮᱫ ᱟᱹᱰᱤ ᱢᱟᱨᱟᱝ ᱢᱤᱫᱴᱟᱝ, ᱢᱟᱱᱮ, ᱚᱱᱟ ᱴᱚᱯᱤᱠ ᱠᱟᱱᱟ, ᱟᱹᱰᱤ ᱢᱟᱨᱟᱝ ᱵᱷᱤᱰᱤᱭᱳ ᱛᱮᱭᱟᱨᱚᱜᱼᱟ, ᱚᱱᱟ ᱴᱚᱯᱤᱠ ᱥᱮᱱ ᱵᱟᱹᱧ ᱪᱟᱞᱟᱜᱼᱟ᱾ ᱤᱧ ᱱᱚᱜᱼᱚ ᱱᱚᱣᱟ ᱠᱩᱠᱞᱤ ᱡᱟᱦᱟᱸᱧ ᱫᱚᱦᱚᱭᱮᱫ ᱛᱟᱦᱮᱸᱫ, ᱡᱟᱦᱟᱸ ᱞᱮᱠᱟ ᱫᱚ ᱧᱮᱞᱚᱜ ᱠᱟᱱᱟ ᱦᱟᱸᱜ, ᱠᱤᱪᱷᱩ ᱜᱟᱱ ᱰᱷᱚᱝᱜᱤ ᱚᱡᱷᱟ ᱢᱮᱱᱟᱜ ᱟᱠᱟᱫ ᱠᱚᱣᱟ, ᱡᱟᱦᱟᱸᱭ ᱫᱚᱠᱚ ᱞᱟᱹᱭ ᱮᱫᱟ ᱰᱟᱹᱱ ᱢᱮᱱᱟᱜ ᱟᱠᱟᱫ ᱠᱚᱣᱟ᱾ ᱤᱧᱟᱹᱜ ᱪᱮᱱᱮᱞ ᱨᱮᱦᱚᱸ ᱦᱮᱡ ᱠᱟᱛᱮ ᱠᱚ ᱞᱟᱹᱭ ᱟᱠᱟᱫᱟ ᱠᱚ, ᱰᱟᱹᱱ ᱢᱮᱱᱟᱜ ᱟᱠᱟᱫ ᱠᱚᱣᱟ, ᱮᱱᱠᱷᱟᱱ ᱦᱚᱲ ᱫᱚ ᱰᱟᱹᱱ ᱵᱟᱝ ᱠᱟᱱᱟ ᱠᱚ᱾ ᱮᱱᱠᱷᱟᱱ ᱦᱚᱸᱜᱼᱚᱭ ᱱᱚᱝᱠᱟᱱ ᱰᱷᱚᱝᱜᱤ ᱚᱡᱷᱟ ᱠᱚ ᱴᱷᱮᱱ ᱟᱯᱮ ᱪᱮᱫᱟᱜ ᱵᱟᱯᱮ ᱪᱟᱞᱟᱜ ᱠᱟᱱᱟ ᱯᱮ? ᱪᱮᱫᱟᱜ ᱱᱚᱜᱼᱚᱭ ᱱᱚᱝᱠᱟᱱᱟᱜ ᱪᱮᱞᱮᱧᱡᱽ ᱵᱟᱯᱮ ᱫᱚᱦᱚᱭᱮᱫᱟ ᱡᱮ ᱫᱮᱠᱷᱟᱣ ᱟᱵᱚᱱ? ᱮᱠᱟᱞ, ᱮᱠᱟᱞ, ᱚᱱᱠᱟᱱ ᱰᱷᱚᱝᱜᱤ ᱚᱡᱷᱟ ᱱᱟᱢᱵᱟᱨ ᱫᱚ ᱞᱟᱜᱟᱣ ᱫᱚ ᱫᱚᱨᱠᱟᱨ ᱜᱮ ᱵᱟᱹᱱᱩᱜᱼᱟ᱾ ᱱᱩᱠᱩ ᱫᱚ ᱚᱠᱟ ᱱᱟᱢᱵᱟᱨ ᱨᱮᱠᱚ ᱯᱟᱲᱟᱜᱼᱟ, ᱟᱠᱚ ᱦᱚᱸ ᱵᱟᱠᱚ ᱴᱷᱤᱠᱟᱹ ᱟᱠᱟᱫᱼᱟ᱾ ᱱᱚᱝᱠᱟᱱ ᱠᱚ ᱰᱷᱚᱝᱜᱤ ᱚᱡᱷᱟᱧ ᱞᱟᱹᱭᱟᱢ ᱛᱚ, ᱢᱩᱸᱦ ᱛᱳᱲ ᱡᱚᱵᱟᱵᱤᱧ ᱮᱢᱟ ᱠᱚ ᱠᱟᱱᱟ᱾ ᱳᱯᱮᱱ ᱪᱮᱞᱮᱧᱡᱽ ᱤᱧ ᱞᱟᱹᱭᱟ ᱡᱮ ᱥᱟᱹᱨᱤᱜᱮ ᱟᱠᱚ ᱰᱷᱚᱝᱜᱤ ᱵᱟᱝ ᱠᱟᱱᱟ ᱠᱚ, ᱰᱟᱹᱱ ᱢᱮᱱᱟᱜ ᱠᱟᱜ ᱠᱚᱣᱟ, ᱢᱮᱱᱠᱷᱟᱱ ᱢᱟᱹᱱᱢᱤ ᱫᱚ ᱰᱟᱹᱱ ᱵᱟᱝ ᱠᱟᱱᱟ ᱠᱚ᱾ ᱱᱚᱜᱼᱚᱭ ᱱᱚᱝᱠᱟᱱᱟᱜ ᱫᱚᱜᱞᱟᱯᱚᱱ ᱜᱟᱞᱢᱟᱨᱟᱣ, ᱫᱚᱜᱞᱟᱯᱚᱱ ᱜᱟᱞᱢᱟᱨᱟᱣ, ᱫᱚᱜᱞᱟᱯᱚᱱ ᱜᱟᱞᱢᱟᱨᱟᱣ, ᱦᱮᱸᱥᱮ, ᱠᱚ ᱜᱟᱞᱢᱟᱨᱟᱜ ᱠᱟᱱᱟ, ᱛᱚ ᱚᱱᱟ ᱜᱟᱞᱢᱟᱨᱟᱣ ᱫᱚ ᱟᱠᱚ ᱴᱷᱮᱱ ᱠᱚ ᱫᱚᱦᱚᱭ ᱢᱟ᱾ ᱫᱚᱢ ᱢᱮᱱᱟᱜ ᱠᱷᱟᱱ ᱳᱯᱮᱱ ᱪᱮᱞᱮᱧᱡᱽ ᱤᱧ ᱮᱢᱚᱜ ᱠᱟᱱᱟ, ᱱᱚᱣᱟ ᱚᱱ ᱨᱮᱠᱚᱨᱰ ᱨᱤᱧ ᱞᱟᱹᱭᱮᱜᱼᱟ᱾ ᱫᱚᱢ ᱢᱮᱱᱟᱜ ᱠᱷᱟᱱ ᱵᱟᱹᱵᱩ, ᱟᱯᱮ ᱯᱮ ᱦᱚᱲ ᱟᱞᱮ ᱴᱷᱮᱱ ᱱᱚᱰᱮ, ᱟᱞᱮ ᱞᱮ ᱮᱞᱟᱣ ᱯᱮᱭᱟ, ᱯᱮ ᱦᱚᱲ ᱟᱯᱮ ᱯᱟᱦᱴᱟ ᱥᱮᱫ ᱠᱷᱚᱱ, ᱟᱞᱮ ᱯᱟᱦᱴᱟ ᱥᱮᱫ ᱠᱷᱚᱱ ᱦᱚᱸ ᱯᱮ ᱦᱚᱲ ᱞᱮ ᱛᱟᱦᱮᱱᱟ, ᱡᱟᱹᱥᱛᱤ ᱦᱚᱲ ᱵᱟᱞᱮ ᱛᱟᱦᱮᱱᱟ᱾ ᱜᱮᱫᱟᱨᱤᱝ ᱠᱳᱭ ᱫᱚᱨᱠᱟᱨ ᱵᱟᱹᱱᱩᱜᱼᱟ, face to face, 3 by 3, face to face ᱜᱟᱞᱢᱟᱨᱟᱣ ᱦᱩᱭᱩᱜᱼᱟ᱾ ᱞᱤᱠᱷᱤᱛ ᱵᱷᱟᱵᱮ ᱮᱢᱚᱜ ᱢᱮ ᱡᱮ ᱤᱧ ᱴᱷᱮᱱ, ᱤᱧ ᱫᱚ ᱵᱟᱹᱧ ᱰᱷᱚᱝᱜᱤᱭᱟ, ᱤᱧ ᱴᱷᱮᱱ ᱵᱚᱸᱜᱟ ᱫᱟᱲᱮ ᱢᱮᱱᱟᱜᱼᱟ, ᱦᱮᱸ ᱥᱮ, ᱤᱧ ᱰᱟᱹᱱᱤᱧ ᱩᱫᱩᱜ ᱫᱟᱲᱮᱭᱟᱢᱟ᱾ ᱡᱮᱦᱮᱛᱩ ᱟᱢ ᱰᱟᱹᱱ ᱢᱮᱱᱟᱜ ᱠᱚᱢ ᱞᱟᱹᱭᱫᱟ, ᱛᱟᱦᱞᱮ ᱟᱢ ᱴᱷᱮᱱ ᱱᱤᱥᱪᱚᱭ ᱯᱨᱚᱢᱟᱱ ᱢᱮᱱᱟᱜᱼᱟ᱾ ᱛᱚ ᱟᱢ ᱰᱟᱹᱱ ᱩᱫᱩᱜ ᱠᱚᱢ ᱟᱨ ᱥᱤᱨᱯᱟᱹ ᱦᱟᱢᱮᱴ ᱢᱮ ᱟᱨ ᱞᱤᱠᱷᱤᱛ ᱵᱷᱟᱵᱮ ᱮᱢᱚᱜ ᱢᱮ᱾ ᱚᱱᱠᱟᱱ ᱰᱷᱚᱝᱜᱤ ᱚᱡᱷᱟ ᱫᱚᱧ ᱞᱟᱹᱭᱟᱢ ᱠᱟᱱᱟ ᱥᱮ, ᱚᱱᱠᱟᱱ ᱰᱷᱚᱝᱜᱤ ᱚᱡᱷᱟ ᱫᱚᱢ ᱵᱟᱹᱱᱩᱜ ᱛᱟᱠᱚᱣᱟ ᱱᱮ ᱦᱚᱲ ᱥᱟᱶᱛᱮ, ᱱᱮ ᱦᱚᱲ ᱥᱟᱢᱟᱝ ᱨᱮ ᱫᱩᱲᱩᱵ ᱞᱟᱹᱜᱤᱫ᱾ ᱤᱧ ᱞᱟᱹᱭᱮᱫᱼᱟ ᱠᱚᱞ ᱨᱮᱠᱚᱨᱰ᱾ ᱟᱨ ᱟᱢ ᱢᱮᱱᱫᱟ ᱚᱸᱰᱮ ᱪᱟᱞᱟᱜ, ᱚᱸᱰᱮ ᱪᱟᱞᱟᱣ ᱠᱟᱛᱮ ᱨᱚᱲ ᱜᱮ ᱵᱟᱭ ᱨᱚᱲ ᱦᱚᱪᱚ, ᱦᱟᱢᱞᱟ ᱦᱩᱭᱩᱜᱼᱟ᱾ ᱛᱤᱦᱤᱧ ᱡᱩᱫᱤ ᱱᱩᱭ ᱢᱚᱫᱚᱱ ᱦᱮᱢᱵᱨᱚᱢ ᱮᱴᱟᱜ ᱡᱟᱦᱟᱸ ᱨᱮ ᱯᱨᱳᱜᱨᱟᱢ ᱠᱮᱭᱟ ᱥᱮ, ᱫᱟᱞ ᱜᱩᱸᱰᱟᱹ ᱠᱮᱭᱟ ᱠᱚ᱾ ᱢᱮᱱᱠᱷᱟᱱ ᱟᱞᱮ ᱫᱚ ᱨᱮᱥᱚᱱᱟᱞᱤᱥᱴ ᱠᱟᱱᱟᱞᱮ, ᱟᱞᱮ ᱫᱚ ᱛᱟᱯᱟᱢ ᱛᱩᱯᱩᱜ ᱨᱮ ᱵᱟᱹᱱᱩᱜ ᱞᱮᱭᱟ᱾ ᱨᱚᱯᱚᱲ ᱛᱮ, ᱨᱚᱯᱚᱲᱟᱵᱚ, ᱫᱮᱞᱟ ᱦᱤᱡᱩᱜ ᱯᱮ᱾ ᱳᱯᱮᱱ ᱪᱮᱞᱮᱧᱡᱽ ᱟᱨ ᱳᱯᱮᱱ ᱪᱩᱱᱚᱛᱤᱧ ᱮᱢᱟ ᱠᱚ ᱠᱟᱱᱟ᱾ ᱡᱟᱦᱟᱸᱭ ᱰᱷᱚᱝᱜᱤ ᱚᱡᱷᱟ ᱠᱚ ᱞᱟᱹᱭᱮᱫ, ᱰᱟᱹᱱ ᱫᱚ ᱢᱮᱱᱟᱜ ᱠᱚᱣᱟ, ᱢᱮᱱᱠᱷᱟᱱ ᱢᱟᱹᱱᱢᱤ ᱫᱚ ᱰᱟᱹᱱ ᱫᱚ ᱵᱟᱝ ᱠᱟᱱᱟ ᱠᱚ᱾ ᱢᱟᱱᱮ ᱵᱩᱡᱷᱟᱹᱣ ᱢᱮ, ᱛᱤᱱ ᱢᱟᱨᱟᱝ ᱪᱟᱞᱟᱠᱤ, ᱛᱤᱱ ᱢᱟᱨᱟᱝ ᱫᱚᱜᱽᱞᱟᱯᱚᱱ ᱜᱟᱞᱢᱟᱨᱟᱣ᱾ ᱱᱚᱝᱠᱟᱱ ᱫᱚᱜᱽᱞᱟ ᱠᱚ ᱟᱨ ᱱᱚᱝᱠᱟᱱ ᱫᱚᱜᱽᱞᱟᱯᱚᱱ ᱜᱟᱞᱢᱟᱨᱟᱣ ᱦᱚᱲ ᱫᱚ ᱪᱤᱱᱦᱟᱹᱯ ᱠᱚᱯᱮ᱾ ᱚᱸᱰᱮ ᱠᱷᱚᱱᱤᱧ ᱞᱟᱹᱭᱟ, ᱮᱵᱚᱝ ᱱᱤᱭᱩᱴᱨᱟᱞ ᱠᱷᱚᱱᱤᱧ ᱞᱟᱹᱭᱟ, ᱚᱠᱚᱭ ᱯᱚᱠᱠᱷᱚᱯᱟᱛᱤ ᱵᱟᱹᱱᱩᱜ ᱛᱤᱧᱟ, ᱡᱟᱦᱟᱸ ᱫᱷᱚᱨᱚᱢ ᱠᱷᱚᱱ ᱜᱮ ᱵᱤᱞᱚᱝ ᱮ, I don't care, I don't care. ᱮᱠᱟᱞ ᱨᱚᱵᱤᱱ ᱜᱚᱝᱠᱮ, ᱵᱩᱡᱷᱟᱹᱣ ᱮᱱᱟ᱾ ᱮᱱᱠᱷᱟᱱ ᱱᱚᱜᱼᱚᱭ ᱱᱤᱛ ᱡᱟᱦᱟᱸ ᱞᱮᱠᱟ ᱦᱟᱸᱜ ᱱᱩᱭ ᱢᱚᱫᱚᱱ ᱦᱮᱢᱵᱨᱚᱢ ᱡᱟᱦᱟᱸ ᱞᱮᱠᱟ ᱧᱮᱞᱚᱜ ᱠᱟᱱᱟ ᱡᱮ ᱰᱷᱚᱝ ᱠᱟᱱᱟᱭ, ᱚᱱᱟ ᱥᱟᱶᱛᱮ ᱟᱹᱰᱤ ᱜᱟᱱ ᱱᱚᱝᱠᱟ ᱰᱷᱚᱝᱜᱤ ᱚᱡᱷᱟ ᱢᱮᱱᱟᱜ ᱟᱠᱟᱫ ᱠᱚᱣᱟ ᱡᱟᱦᱟᱸ ᱫᱚ ᱰᱷᱚᱝ ᱠᱚ ᱠᱚᱨᱟᱣ ᱮᱫᱟ ᱠᱚ᱾ ᱢᱩᱪᱟᱹᱫ ᱨᱮ ᱪᱮᱫ ᱠᱟᱛᱷᱟᱢ ᱢᱮᱱᱟ, ᱦᱟᱯᱮᱱ ᱫᱤᱱ ᱨᱮ ᱥᱟᱨᱱᱟ ᱟᱭᱳ ᱤᱫᱤ ᱠᱟᱛᱮᱫ ᱡᱟᱦᱟᱸᱭ ᱩᱰᱩᱝ ᱠᱟᱱᱟ ᱦᱟᱸᱜ, ᱚᱱᱟ ᱤᱫᱤ ᱠᱟᱛᱮ ᱢᱤᱫᱴᱟᱝ ᱦᱟᱯᱮᱱ ᱫᱟᱨᱟᱢ ᱨᱮ ᱵᱷᱤᱰᱤᱭᱳ ᱛᱮᱭᱟᱨᱚᱜᱼᱟ, ᱮᱱᱠᱷᱟᱱ ᱱᱚᱣᱟ ᱵᱷᱤᱰᱤᱭᱳ ᱨᱮ ᱵᱟᱞᱟᱝ ᱠᱟᱛᱷᱟᱭᱟ, ᱮᱱᱠᱷᱟᱱ ᱢᱩᱪᱟᱹᱫ ᱨᱮ ᱪᱮᱫ ᱮᱢ ᱞᱟᱹᱭᱟ? ᱱᱚᱣᱟ ᱜᱮ ᱢᱮᱱᱟ, ᱡᱟᱦᱟᱸ ᱫᱷᱚᱨᱚᱢ ᱠᱷᱚᱱ ᱜᱮ ᱡᱟᱦᱟᱸ ᱰᱷᱚᱝᱜᱤ ᱚᱡᱷᱟ ᱠᱚ ᱢᱮᱱᱟᱜ ᱯᱮᱭᱟ, ᱱᱤᱛᱚᱜ ᱥᱚᱱᱛᱚᱨᱚᱜ ᱯᱮ᱾ ᱥᱤᱫᱷᱟᱹ ᱠᱟᱛᱷᱟ, ᱥᱤᱫᱷᱟᱹ ᱥᱤᱫᱷᱟᱹ᱾ ᱡᱩᱫᱤ ᱟᱢ ᱫᱷᱟᱨᱢᱤᱠ ᱦᱚᱲ ᱠᱟᱱᱟᱢ, ᱢᱤᱫᱴᱮᱱ ᱫᱷᱚᱨᱚᱢᱮᱢ ᱵᱤᱞᱚᱝ ᱮᱭᱟ, ᱢᱤᱫᱴᱮᱱ ᱫᱷᱚᱨᱚᱢᱮᱢ ᱯᱨᱚᱪᱟᱨᱮᱭᱟ, ᱴᱷᱤᱠ ᱟᱪᱷᱮ, ᱟᱢᱟᱜ ᱠᱚᱨᱟᱣ ᱢᱮ, ᱥᱚᱝᱵᱤᱫᱷᱟᱱ ᱟᱹᱭᱫᱟᱹᱨ ᱢᱮᱱᱟᱜᱼᱟ᱾ ᱢᱮᱱᱠᱷᱟᱱ ᱫᱷᱚᱨᱚᱢ ᱧᱩᱛᱩᱢ ᱛᱮ, ᱱᱮᱢᱟᱪᱟᱨ ᱧᱩᱛᱩᱢ ᱛᱮ, ᱞᱟᱹᱭᱼᱞᱟᱠᱪᱟᱨ ᱧᱩᱛᱩᱢ ᱛᱮ ᱡᱟᱦᱟᱸ ᱛᱤᱱ ᱨᱮᱜᱮ ᱟᱢ ᱟᱱᱥᱟᱭᱮᱱᱴᱤᱯᱷᱤᱠ ᱮᱢ ᱜᱟᱞᱢᱟᱨᱟᱣ, ᱛᱚ ᱨᱚᱵᱤᱱ ᱦᱮᱢᱵᱨᱚᱢ ᱥᱚᱵ ᱠᱷᱚᱱ ᱢᱟᱲᱟᱝ ᱦᱤᱡᱩᱜᱼᱟ ᱟᱨ ᱮᱠᱥᱯᱳᱡᱽ ᱢᱮᱭᱟᱭ᱾ ᱴᱷᱤᱠ ᱜᱮᱭᱟ᱾ ᱟᱨ ᱥᱟᱹᱨᱤ ᱜᱮ ᱡᱩᱫᱤ ᱟᱢ ᱥᱟᱹᱨᱤ ᱠᱟᱛᱷᱟ ᱢᱮᱱᱟᱜᱼᱟ, ᱟᱢᱮᱢ ᱢᱚᱱᱮᱭᱟ ᱡᱮ ᱵᱟᱝ ᱨᱚᱵᱤᱱ ᱦᱮᱢᱵᱨᱚᱢ ᱵᱷᱩᱞ ᱜᱮᱭᱟᱭ, ᱨᱚᱝ ᱜᱮᱭᱟᱭ, ᱜᱟᱞᱟᱛ ᱜᱮᱭᱟᱭ, ᱥᱮ ᱵᱟᱹᱲᱤᱡ ᱮ ᱞᱟᱹᱭᱮᱜᱼᱟ, ᱛᱚ ᱯᱷᱤᱨ ᱥᱟᱹᱜᱩᱱ ᱫᱟᱨᱟᱢ ᱛᱟᱦᱮᱱ ᱠᱟᱱᱟ᱾ ᱟᱢ ᱞᱤᱠᱷᱤᱛᱚ ᱵᱷᱟᱵᱮ ᱮᱢᱚᱜ ᱢᱮ ᱡᱮ ᱟᱢ ᱴᱷᱮᱱ ᱥᱟᱹᱨᱤᱜᱮ ᱚᱱᱠᱟᱱᱟᱜ ᱯᱨᱚᱢᱟᱱ ᱯᱨᱩᱯᱷ ᱢᱮᱱᱟᱜ ᱠᱟᱜᱼᱟ, ᱵᱚᱸᱜᱟ ᱫᱟᱲᱮ ᱢᱮᱱᱟᱜᱼᱟ, ᱵᱚᱸᱜᱟ ᱟᱨ ᱵᱚᱸᱜᱟ ᱫᱟᱲᱮ ᱢᱮᱱᱟᱜ ᱠᱚᱣᱟ, ᱰᱟᱹᱱ ᱟᱨ ᱰᱟᱹᱱ ᱫᱟᱲᱮ ᱢᱮᱱᱟᱜᱼᱟ, ᱥᱮ ᱟᱢ ᱴᱷᱮᱱ ᱰᱟᱹᱱᱟᱜ ᱯᱨᱩᱯᱷ ᱢᱮᱱᱟᱜᱼᱟ, ᱛᱚ 50 ᱞᱟᱠᱷ ᱴᱟᱠᱟ ᱟᱢ ᱞᱟᱹᱜᱤᱫ ᱫᱚᱦᱚ ᱢᱮᱱᱟᱜᱼᱟ ᱜᱚᱝᱠᱮ, ᱵᱟᱭ ᱞᱤᱠᱷᱤᱛᱚ ᱮᱢᱚᱜ ᱢᱮ᱾ ᱟᱨ ᱫᱤᱥᱚᱢ ᱦᱚᱲᱤᱧ ᱢᱮᱛᱟ ᱠᱚᱣᱟ ᱱᱚᱣᱟ ᱜᱮ, ᱱᱚᱜᱼᱚᱭ ᱱᱚᱝᱠᱟᱱ ᱠᱚ ᱰᱷᱚᱝᱜᱤ ᱵᱟᱞᱟ, ᱡᱟᱦᱟᱸ ᱫᱚᱜᱽᱞᱟᱯᱚᱱ ᱠᱚ ᱜᱟᱞᱢᱟᱨᱟᱣᱟ, ᱚᱱᱠᱟ ᱴᱷᱟᱠ ᱴᱷᱟᱠ ᱠᱚ ᱜᱟᱞᱢᱟᱨᱟᱣᱟ, ᱱᱩᱠᱩᱣᱟᱜ ᱜᱟᱞᱢᱟᱨᱟᱣ ᱜᱮ ᱚᱱᱠᱟᱱᱟᱜ, ᱜᱟᱞᱢᱟᱨᱟᱣ ᱛᱮᱜᱮ ᱱᱩᱠᱩ ᱯᱮ ᱴᱷᱤᱠᱟᱹ ᱠᱚᱣᱟ ᱱᱩᱠᱩ ᱫᱚ ᱛᱤᱱᱟᱹᱜ ᱢᱟᱨᱟᱝ ᱰᱷᱚᱝᱜᱤ ᱠᱟᱱᱟ ᱠᱚ, ᱛᱤᱱᱟᱹᱜ ᱢᱟᱨᱟᱝ ᱯᱟᱠᱷᱟᱱᱰᱵᱟᱫᱽ ᱠᱟᱱᱟ ᱠᱚ, ᱛᱤᱱᱟᱹᱜ ᱢᱟᱨᱟᱝ ᱟᱱᱵᱤᱥᱣᱟᱥ ᱦᱚᱲ ᱠᱟᱱᱟ ᱠᱚ, ᱟᱱᱵᱷᱟᱠᱛ ᱦᱚᱲ ᱠᱟᱱᱟ ᱠᱚ, ᱦᱮᱸ ᱥᱮ? ᱱᱩᱠᱩᱣᱟᱜ ᱛᱤᱱᱟᱹᱜ ᱢᱟᱨᱟᱝ ᱦᱟᱛᱟᱝ ᱠᱟᱱᱟ, ᱛᱤᱱᱟᱹᱜ ᱵᱷᱩᱛᱩᱲ ᱦᱟᱛᱟᱝ ᱠᱟᱱ ᱛᱟᱠᱚᱣᱟ᱾ ᱟᱨ ᱱᱩᱠᱩ ᱢᱟ ᱰᱷᱚᱝᱜᱤ ᱜᱮᱭᱟ ᱠᱚ, ᱟᱱᱵᱤᱥᱣᱟᱥ ᱜᱮᱭᱟ ᱠᱚ, ᱟᱨ ᱱᱚᱣᱟ ᱟᱱᱵᱤᱥᱣᱟᱥ ᱟᱵᱚ ᱥᱟᱶᱛᱟ ᱨᱮ ᱯᱩᱨᱟᱹ ᱠᱚ ᱯᱟᱥᱱᱟᱣᱮᱫᱼᱟ, ᱵᱮᱢᱟᱞᱚᱢ ᱠᱚ ᱯᱟᱥᱱᱟᱣᱮᱫᱼᱟ᱾ ᱟᱨ ᱟᱵᱚ ᱡᱟᱦᱟᱸᱭ ᱠᱚ ᱥᱟᱶᱛᱟ ᱨᱮ ᱢᱮᱱᱟᱜ ᱵᱚᱱᱟ, ᱱᱩᱠᱩ ᱦᱚᱸ ᱩᱱᱟᱹᱜ ᱵᱟᱵᱚ ᱴᱷᱤᱠᱟᱹᱭᱟ, ᱩᱱᱟᱹᱜ ᱛᱚᱞᱟ ᱡᱚᱠᱷᱟ ᱫᱟᱲᱮ, ᱫᱤᱞ ᱫᱟᱲᱮ ᱵᱟᱹᱱᱩᱜ ᱛᱟᱵᱚᱱᱟ᱾ ᱛᱚ ᱮᱱᱠᱷᱟᱱ ᱟᱵᱚ ᱵᱚ ᱪᱮᱫ ᱦᱚᱸ ᱵᱟᱵᱚ ᱢᱮᱱ ᱫᱟᱲᱮᱭᱟᱜ ᱠᱟᱱᱟ, ᱠᱩᱠᱞᱤ ᱵᱟᱵᱚ ᱨᱟᱠᱟᱵ ᱫᱟᱲᱮᱭᱟᱜ ᱠᱟᱱᱟ, ᱠᱨᱚᱥ ᱠᱚᱥᱪᱮᱱ ᱵᱟᱵᱚ ᱨᱟᱠᱟᱵ ᱫᱟᱲᱮᱭᱟᱜ ᱠᱟᱱᱟ᱾ ᱢᱮᱱᱠᱷᱟᱱ ᱨᱚᱵᱤᱱ ᱦᱮᱢᱵᱨᱚᱢ ᱩᱱᱠᱩ ᱞᱟᱹᱜᱤᱫ ᱤᱧ ᱞᱟᱹᱭᱮᱜᱼᱟ ᱞᱟᱥᱴ, ᱡᱮ ᱟᱯᱮ ᱰᱷᱚᱝᱜᱤᱜᱤᱨᱤ ᱡᱟᱦᱟᱸᱭ ᱯᱮ ᱠᱚᱨᱟᱣ ᱮᱫᱟ ᱥᱮ ᱚᱱᱠᱟᱱᱟᱜ ᱯᱨᱚᱯᱷᱮᱥᱚᱱᱟᱞ ᱡᱟᱦᱟᱸᱭ ᱢᱮᱱᱟᱜ ᱠᱟᱜ ᱯᱮᱭᱟ, ᱱᱚᱝᱠᱟᱱᱟᱜ ᱯᱮ ᱠᱟᱹᱢᱤ ᱠᱟᱱᱟ, ᱡᱚᱞᱫᱤ ᱵᱟᱹᱜᱤ ᱯᱮ, ᱥᱟᱞᱮᱱᱰᱟᱨ ᱯᱮ, ᱟᱨ ᱢᱟᱹᱱᱢᱤ ᱴᱷᱟᱠ ᱵᱟᱹᱜᱤ ᱛᱟᱵᱚᱱ ᱯᱮ, ᱟᱨ ᱴᱷᱟᱠ ᱠᱟᱛᱮ ᱦᱚᱲᱟᱜ ᱱᱚᱝᱠᱟᱱᱟᱜ ᱟᱸᱫᱷᱟ ᱯᱟᱹᱛᱭᱟᱹᱣ ᱯᱟᱥᱱᱟᱣ ᱦᱚᱲ ᱥᱟᱢᱟᱝ ᱨᱮ ᱱᱚᱣᱟ ᱠᱚ ᱵᱟᱹᱜᱤ ᱛᱟᱵᱚᱱ, ᱮᱠᱟᱞ ᱵᱟᱝ᱾ ᱟᱫᱚ ᱵᱟᱝ, ᱟᱨ ᱡᱩᱫᱤ ᱟᱯᱮ ᱯᱮ ᱢᱚᱱᱮᱭᱟ ᱡᱮ ᱨᱚᱵᱤᱱ ᱦᱮᱢᱵᱨᱚᱢ ᱮᱲᱮ ᱠᱟᱛᱷᱟᱭ ᱞᱟᱹᱭᱟ, ᱛᱚ ᱵᱟᱭ ᱯᱨᱩᱯᱷ ᱯᱮ, ᱫᱟ ᱞᱤᱠᱷ ᱛᱟᱵᱚᱱ, ᱱᱚᱣᱟ ᱜᱤᱧ ᱢᱮᱛᱟ ᱠᱚᱣᱟ ᱫᱮᱵᱟᱥᱤᱥ ᱵᱟᱹᱵᱩ᱾ ᱮᱠᱟᱞ, ᱟᱭᱢᱟ ᱥᱟᱨᱦᱟᱣ ᱨᱚᱵᱤᱱ ᱜᱚᱝᱠᱮ᱾ ᱵᱩᱡᱷᱟᱹᱣᱮᱱ ᱜᱮᱭᱟ, ᱡᱟᱦᱟᱸᱭ ᱠᱚ ᱥᱟᱹᱨᱤ ᱜᱮ ᱡᱟᱦᱟᱸᱭ ᱠᱚ ᱰᱷᱚᱝ ᱮᱫᱟ, ᱰᱷᱚᱝᱜᱤ ᱚᱡᱷᱟ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱮᱲᱮ ᱵᱷᱟᱹᱲᱩᱡᱮᱫ ᱠᱚᱣᱟ ᱯᱮ ᱦᱚᱲ ᱠᱚ, ᱮᱱᱠᱷᱟᱱ ᱱᱚᱣᱟ ᱴᱷᱟᱠ ᱵᱟᱡᱽ ᱵᱚᱱᱫᱚᱭ ᱯᱮ, ᱱᱚᱣᱟ ᱜᱮ ᱱᱮᱦᱚᱨ ᱛᱟᱦᱮᱱᱟ᱾ ᱟᱭᱢᱟ ᱥᱟᱨᱦᱟᱣ ᱨᱚᱵᱤᱱ ᱜᱚᱝᱠᱮ, ᱦᱟᱯᱮᱱ ᱫᱟᱨᱟᱢ ᱨᱮ ᱟᱨᱦᱚᱸ ᱠᱟᱛᱷᱟ ᱦᱩᱭᱩᱜᱼᱟ ᱱᱚᱣᱟ ᱠᱚ ᱤᱫᱤ ᱮᱠᱟᱞ, ᱠᱟᱛᱮ᱾ ᱮᱠᱟᱞ, ᱟᱨ ᱢᱤᱫᱴᱮᱡ ᱠᱟᱛᱷᱟ ᱞᱟᱹᱞᱟᱹᱭ ᱤᱧ ᱦᱤᱲᱤᱧ ᱠᱮᱜᱼᱟ, ᱫᱮᱵᱟᱥᱤᱥ ᱵᱟᱹᱵᱩ᱾ ᱮᱠᱟᱞ᱾ ᱫᱮᱵᱟᱥᱤᱥ ᱵᱟᱹᱵᱩ, ᱟᱨ ᱢᱤᱫᱴᱮᱡ ᱠᱟᱛᱷᱟ ᱞᱟᱹᱭ ᱤᱧ ᱦᱤᱲᱤᱧ ᱠᱮᱫᱟ᱾ ᱡᱟᱦᱟᱸᱭ ᱠᱚᱜᱮ ᱠᱚ ᱨᱩᱢᱩᱜ ᱠᱟᱱᱟ, ᱱᱩᱠᱩ ᱱᱟᱢᱵᱟᱨ ᱤᱧ ᱯᱚᱭᱮᱱᱴ ᱟᱣᱩᱴ ᱮᱜᱼᱟ᱾ ᱡᱟᱦᱟᱸᱭ ᱠᱚ ᱨᱩᱢᱩᱜ ᱠᱟᱱᱟ, ᱡᱟᱦᱟᱸ ᱞᱟᱹᱜᱤᱫ ᱜᱮᱠᱚ ᱨᱩᱢᱩᱜ ᱠᱟᱱ, ᱱᱩᱠᱩ ᱡᱚᱛᱚ ᱠᱷᱚᱱ ᱢᱟᱨᱟᱝ ᱯᱟᱠᱷᱟᱱᱰᱵᱟᱫ ᱠᱟᱱᱟ ᱠᱚ, ᱱᱩᱠᱩ ᱢᱟᱨᱟᱝ ᱰᱷᱚᱝᱜᱤ ᱠᱟᱱᱟ ᱠᱚ, ᱡᱚᱛᱚ ᱠᱷᱚᱱ ᱢᱟᱨᱟᱝ ᱩᱯᱨᱩᱢ᱾ ᱱᱚᱣᱟ ᱫᱚ ᱛᱤᱥ ᱦᱚᱸ ᱚᱠᱟ ᱨᱮᱦᱚᱸ ᱵᱟᱹᱧ ᱞᱟᱹᱭ ᱠᱟᱜᱼᱟ, ᱛᱮᱦᱮᱧ ᱤᱧ ᱞᱟᱹᱭᱟ᱾ ᱡᱟᱦᱟᱸᱭ ᱜᱮ ᱨᱩᱢᱩᱜ ᱠᱟᱱᱟ ᱪᱮ, ᱚᱱᱟ ᱨᱮᱱᱟᱜ ᱥᱟᱭᱮᱱᱴᱤᱯᱷᱤᱠ ᱵᱮᱠᱠᱷᱟ ᱢᱮᱱᱟᱜᱼᱟ᱾ ᱟᱡ ᱡᱩᱫᱤ ᱢᱮᱱᱟ, "ᱵᱟᱝ, ᱤᱧ ᱴᱷᱮᱱ ᱚᱞᱚᱠᱤᱠ ᱫᱟᱲᱮ ᱛᱤᱧ ᱨᱩᱢᱩᱜ ᱠᱟᱱᱟ, ᱵᱚᱸᱜᱟ ᱫᱟᱲᱮ ᱛᱤᱧ ᱨᱩᱢᱩᱜ ᱠᱟᱱᱟ", ᱛᱚ ᱵᱩᱡᱷᱟᱹᱣ ᱦᱩᱭᱩᱜᱼᱟ ᱡᱚᱛᱚ ᱠᱷᱚᱱ ᱢᱟᱨᱟᱝ ᱴᱷᱟᱠ ᱵᱟᱡᱽ ᱦᱚᱲ ᱠᱟᱱᱟᱭ, ᱯᱟᱠᱷᱟᱱᱰᱵᱟᱫ ᱠᱟᱱᱟᱭ, ᱯᱟᱠᱷᱟᱱᱰᱵᱟᱡᱤᱭᱮᱫᱟᱭ ᱟᱨ ᱰᱷᱚᱝᱜᱤᱜᱤᱨᱤᱭᱮᱫᱟᱭ᱾ ᱴᱷᱤᱠ ᱟᱪᱷᱮ, ᱱᱩᱠᱩ ᱮᱠᱥᱯᱨᱮᱥ ᱞᱟᱹᱠᱛᱤ ᱠᱟᱱᱟ᱾ ᱡᱟᱦᱟᱸᱭ ᱜᱮ ᱨᱩᱢᱩᱜ᱾ ᱪᱚᱞᱚ, ᱱᱚᱣᱟ ᱠᱟᱛᱷᱟ ᱞᱟᱹᱭ ᱱᱚᱰᱮ ᱡᱚᱲ ᱨᱮᱱᱟᱜ ᱛᱟᱦᱮᱸ ᱞᱮᱱ ᱛᱤᱧᱟᱹ᱾ ᱟᱪᱪᱷᱟ, ᱴᱷᱤᱠ ᱜᱮᱭᱟ᱾ ᱛᱚ ᱮᱠᱟᱞ, ᱫᱤᱥᱚᱢ ᱦᱚᱲ ᱠᱚ ᱟᱯᱮ ᱠᱚ ᱪᱮᱫ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱪᱮᱱᱮᱞ ᱨᱮ ᱡᱟᱦᱟᱸᱭ ᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱡᱚᱭᱮᱱ ᱦᱚᱸ ᱡᱚᱭᱮᱱ ᱛᱟᱵᱚᱱ ᱯᱮ᱾ ᱟᱭᱢᱟ ᱥᱟᱨᱦᱟᱣ ᱨᱚᱵᱤᱱ ᱜᱚᱝᱠᱮ, ᱦᱟᱯᱮᱱ ᱫᱟᱨᱟᱢ ᱨᱮ ᱟᱨᱦᱚᱸ ᱠᱟᱛᱷᱟ ᱦᱩᱭᱩᱜᱼᱟ ᱵᱤᱥᱛᱟᱨᱤᱛᱚ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾